ᱟᱹᱞᱤᱧᱟᱜ ᱠᱚᱥᱴ ᱛᱤᱱᱟᱹᱝ ᱧᱩᱨᱮᱱᱟ, ᱚᱱᱟᱜᱮ ᱞᱟᱹᱭᱮᱫᱼᱟ ᱞᱤᱧ᱾ ᱟᱹᱞᱤᱧᱟᱜ ᱯᱷᱞᱟᱭᱤᱴ ᱨᱮᱜᱮ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱢᱤᱫ ᱡᱮᱠᱷᱟ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱟᱠᱟᱱᱟᱞᱤᱧ᱾ ᱱᱚᱣᱟ ᱵᱷᱤᱰᱤᱭᱳ ᱨᱮᱫᱚ ᱥᱯᱮᱥᱤᱯᱷᱤᱠᱟᱞᱤ ᱵᱞᱚᱜ ᱵᱷᱤᱰᱤᱭᱳ ᱫᱚ ᱵᱟᱝ ᱠᱟᱱᱟ, ᱮᱠᱪᱩᱭᱮᱞᱤ ᱤᱱᱯᱷᱚᱨᱢᱮᱥᱚᱱ ᱵᱷᱤᱰᱤᱭᱳ ᱠᱟᱱᱟ᱾ ᱢᱤᱫ ᱪᱟᱸᱫᱚ ᱞᱟᱦᱟᱨᱮ ᱟᱹᱞᱤᱧ ᱟᱱᱰᱟᱢᱟᱱ ᱥᱮᱱ ᱞᱮᱱᱟᱞᱤᱧ ᱫᱟᱬᱟᱱ᱾ ᱛᱚ ᱚᱱᱟ ᱵᱷᱤᱰᱤᱭᱳ ᱨᱮ ᱟᱹᱰᱤ ᱜᱟᱱ ᱦᱚᱲ ᱟᱯᱮ ᱠᱚᱢᱮᱱᱴ ᱞᱮᱜᱼᱟ ᱯᱮ ᱡᱮ ᱠᱟᱹᱴᱤᱡ ᱪᱩᱞᱩᱝ ᱰᱤᱴᱮᱞ ᱨᱮᱱᱟᱜ ᱡᱮ ᱚᱠᱟᱨᱮ ᱚᱠᱟᱨᱮ ᱫᱟᱬᱟᱱ, ᱪᱮᱫᱠᱟ ᱫᱟᱬᱟᱱ, ᱛᱤᱱᱟᱹᱝ ᱵᱟᱡᱮᱴ ᱟᱨ ᱛᱟᱦᱮᱱ, ᱦᱳᱭ, ᱛᱤᱱᱟᱹᱝ ᱫᱤᱱ ᱨᱮᱱᱟᱜ ᱯᱞᱟᱱ, ᱚᱱᱟ ᱠᱚᱜᱮ ᱠᱩᱞᱤ ᱞᱮᱜᱼᱟ ᱯᱮ, ᱠᱩᱠᱞᱤ ᱫᱚᱦᱚ ᱞᱮᱜᱼᱟ ᱯᱮ᱾ ᱛᱚ ᱛᱟᱞᱟ ᱨᱮᱢᱟ ᱠᱟᱹᱴᱤᱡ ᱪᱩᱞᱩᱝ ᱚᱱᱠᱟ ᱦᱟᱸᱰᱮ ᱵᱤᱨᱵᱷᱩᱢ ᱥᱮᱱ ᱥᱮᱱ ᱞᱮᱱᱟᱞᱤᱧ, ᱛᱟᱨᱯᱚᱨᱮ ᱦᱚᱲᱢᱚ ᱠᱚ ᱠᱷᱟᱨᱟᱯ ᱮᱱ ᱛᱟᱹᱞᱤᱧᱟ, ᱛᱟᱨᱯᱚᱨᱮ ᱥᱟᱠᱨᱟᱛ, ᱛᱟᱨᱯᱚᱨᱮ ᱱᱚᱜᱼᱚᱭ ᱤᱧ ᱛᱮᱧᱟᱝ ᱛᱟᱹᱠᱤᱱ ᱵᱚᱸᱜᱟ ᱛᱟᱞᱟᱭᱮᱱᱟ ᱠᱤᱱ, ᱛᱟᱨᱯᱚᱨᱮ ᱟᱨᱚ ᱵᱷᱤᱰᱤᱭᱳ ᱞᱮᱯᱴᱚᱯ ᱠᱚ ᱠᱷᱟᱨᱟᱯ ᱞᱮᱱᱟ᱾ ᱛᱚ ᱯᱩᱨᱟᱹ ᱱᱚᱣᱟ ᱵᱷᱤᱛᱤᱨ ᱨᱮ ᱡᱷᱚᱛᱚ ᱠᱤᱪᱷᱩ ᱦᱮᱠᱴᱤᱠ ᱪᱚᱠᱠᱚᱨ ᱨᱮ ᱪᱮᱫ ᱦᱚᱸ ᱵᱟᱹᱞᱤᱧ ᱵᱮᱱᱟᱣ ᱫᱟᱲᱮᱭᱟᱜ ᱠᱟᱱ ᱛᱟᱦᱮᱱᱟᱞᱤᱧ᱾ ᱛᱚ ᱯᱷᱟᱭᱱᱟᱞᱤ ᱱᱤᱛᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱛᱚ ᱱᱚᱣᱟ ᱵᱷᱤᱰᱤᱭᱳ ᱯᱩᱨᱟᱹ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱟᱹᱞᱤᱧ ᱥᱯᱮᱥᱤᱯᱷᱤᱠᱟᱞᱤ ᱟᱹᱞᱤᱧ ᱡᱮᱢᱛᱤ ᱫᱟᱬᱟ ᱞᱮᱜᱼᱟ ᱞᱤᱧ, ᱟᱹᱞᱤᱧ ᱚᱱᱠᱟ ᱜᱮ ᱱᱟᱦᱟᱜ ᱞᱟᱹᱭ ᱟᱯᱮᱭᱟᱞᱤᱧ, ᱛᱟᱠᱤ ᱟᱯᱮ ᱵᱮᱥ ᱞᱮᱠᱟ ᱡᱩᱫᱤ ᱛᱤᱥᱚᱜ ᱪᱟᱞᱟᱜ ᱠᱟᱱᱟ ᱯᱮ ᱪᱮ ᱟᱱᱰᱟᱢᱟᱱ ᱵᱟᱨ ᱵᱟᱨ ᱵᱟᱯᱮ ᱥᱮᱱ ᱫᱟᱲᱮᱭᱟᱜᱼᱟ ᱠᱤ ᱵᱟᱵᱚᱱ ᱥᱮᱱ ᱫᱟᱲᱮᱭᱟᱜᱼᱟ᱾ ᱟᱹᱞᱤᱧ ᱦᱚᱸ ᱥᱮᱠᱮᱱᱰ ᱴᱟᱭᱤᱢ ᱟᱨ ᱵᱚᱫᱷᱮ ᱱᱟᱜ ᱟᱥᱟᱭᱮᱫ ᱞᱤᱧ ᱵᱚᱫᱷᱮ ᱱᱟᱜ ᱵᱟᱹᱞᱤᱧ ᱥᱮᱱ ᱫᱟᱲᱮᱭᱟᱜᱼᱟ ᱞᱤᱧ, ᱠᱟᱹᱴᱤᱡ ᱪᱩᱞᱩᱝ ᱵᱟᱡᱮᱴ ᱵᱷᱤᱛᱤᱨ ᱨᱮᱜᱮ ᱪᱟᱞᱟᱜ ᱜᱮᱭᱟ᱾ ᱛᱟᱦᱚᱸ ᱟᱹᱞᱤᱧ ᱟᱹᱰᱤ ᱵᱟᱡᱮᱴ ᱯᱷᱨᱮᱱᱰᱞᱤ ᱨᱮᱜᱮ ᱛᱟᱦᱮᱸ ᱠᱟᱛᱮᱫ ᱜᱮ ᱢᱮᱱᱮᱡᱽ ᱟᱠᱟᱫ ᱞᱤᱧ᱾ ᱵᱟᱠᱷᱟᱱ ᱦᱟᱭ ᱯᱷᱟᱭ ᱢᱟ ᱛᱟᱦᱮᱸ ᱞᱮᱱ ᱜᱮᱭᱟ᱾ ᱛᱟᱦᱮᱸ ᱞᱮᱱ ᱜᱮᱭᱟ᱾ ᱯᱷᱟᱥᱴ ᱢᱟ ᱢᱟᱱᱮ ᱟᱱᱰᱟᱢᱟᱱ ᱛᱮ ᱥᱮᱱᱚᱜ ᱞᱟᱹᱜᱤᱫ ᱵᱟᱨᱭᱟ ᱚᱯᱥᱚᱱ, ᱡᱟᱦᱟᱡᱽ ᱵᱟᱠᱷᱟᱱ ᱩᱲᱟᱹ ᱡᱟᱦᱟᱡᱽ᱾ ᱡᱟᱦᱟᱡᱽ ᱢᱟ ᱠᱟᱹᱴᱤᱡ ᱪᱩᱞᱩᱝ 3-4 ᱫᱤᱱ ᱨᱮᱱᱟᱜ, ᱛᱚ ᱚᱠᱚᱭ ᱦᱚᱸ ᱵᱟᱠᱚ ᱯᱨᱤᱯᱷᱟᱨ ᱜᱮᱭᱟ ᱠᱚ, ᱯᱨᱟᱭ ᱛᱚ ᱯᱷᱞᱟᱭᱤᱴ ᱜᱮ ᱯᱨᱤᱯᱷᱟᱨ ᱜᱮᱭᱟ ᱠᱚ᱾ ᱡᱚᱛᱚ ᱦᱚᱲ ᱵᱷᱟᱹᱵᱤ ᱜᱮᱭᱟ ᱠᱚ ᱯᱷᱞᱟᱭᱤᱴ ᱫᱚ ᱟᱹᱰᱤ ᱯᱩᱭᱥᱟᱹ ᱜᱮᱭᱟ, ᱠᱤᱱᱛᱩ ᱡᱩᱫᱤ ᱟᱯᱮ ᱟᱱᱰᱟᱢᱟᱱ ᱯᱞᱟᱱ ᱮᱜᱼᱟ ᱯᱮ, ᱤᱧ ᱢᱟ ᱨᱮᱠᱚᱢᱮᱱᱰ ᱤᱧ ᱯᱟᱨᱥᱚᱱᱟᱞᱤ, ᱡᱩᱫᱤ ᱟᱵᱚ ᱨᱮᱸᱜᱮᱡ ᱦᱚᱲ ᱡᱩᱫᱤ ᱯᱞᱟᱱ ᱮᱜᱼᱟ ᱵᱚᱱ ᱟᱱᱰᱟᱢᱟᱱ ᱪᱟᱞᱟᱜ ᱞᱟᱹᱜᱤᱫ, ᱛᱚ 2 ᱪᱟᱸᱫᱚ 3 ᱪᱟᱸᱫᱚ ᱞᱟᱦᱟᱨᱮ ᱴᱤᱠᱚᱴ ᱞᱮᱠᱷᱟᱱ ᱟᱹᱰᱤ ᱠᱚᱢ ᱵᱟᱡᱮᱴ ᱛᱮᱜᱮ ᱪᱟᱞᱟᱜᱼᱟ᱾ ᱟᱯᱮ ᱡᱩᱫᱤ ᱛᱤᱥᱚᱜ ᱜᱮᱫ ᱮᱜᱼᱟ ᱯᱮ, ᱛᱚ ᱠᱟᱹᱴᱤᱡ ᱪᱩᱞᱩᱝ ᱞᱟᱦᱟᱨᱮ ᱜᱮᱫ ᱯᱮ, ᱛᱚ ᱟᱨᱟᱢ ᱥᱮ ᱧᱟᱢᱟ ᱯᱮ᱾ ᱯᱷᱟᱥᱴ ᱱᱚᱣᱟ ᱢᱟ ᱦᱩᱭᱱᱟ᱾ ᱟᱹᱞᱤᱧ ᱯᱨᱟᱭ ᱛᱚ ᱯᱞᱟᱱ ᱫᱚᱦᱚ ᱞᱮᱜᱼᱟ ᱞᱤᱧ 6 ᱱᱟᱭᱤᱴ 7 ᱰᱮᱡᱽ ᱨᱮᱱᱟᱜ ᱯᱞᱟᱱᱤᱝ ᱛᱟᱦᱮᱸ ᱞᱮᱱ ᱛᱟᱹᱞᱤᱧᱟ᱾ ᱱᱩᱭ ᱜᱮ ᱱᱟᱦᱟᱜ ᱵᱟᱲᱟᱭ ᱜᱮᱭᱟ ᱚᱠᱟᱨᱮ ᱚᱠᱟᱨᱮ ᱫᱟᱬᱟᱱᱟ ᱱᱟᱦᱟᱜ, ᱢᱟ ᱞᱟᱹᱭ ᱛᱟᱞᱟᱝ ᱢᱮ᱾ ᱵᱟᱝᱟ, ᱱᱩᱭ ᱜᱮ ᱮᱠᱪᱩᱭᱮᱞᱤ ᱯᱞᱟᱱᱟᱨ ᱫᱚ, ᱮᱠᱪᱩᱭᱮᱞᱤ ᱟᱹᱞᱤᱧᱟᱜ ᱯᱞᱟᱱᱟᱨ ᱫᱚ ᱱᱩᱭ ᱜᱮ, ᱟᱨ ᱵᱮᱥ ᱜᱮ ᱯᱞᱟᱱ ᱞᱮᱜᱼᱟ, ᱤᱧ ᱢᱟ ᱠᱩᱥᱤᱭᱮᱱᱟᱹᱧ᱾ ᱯᱨᱚᱛᱷᱚᱢ 2 ᱫᱤᱱ ᱫᱚ ᱟᱹᱞᱤᱧ ᱯᱞᱟᱱ ᱞᱮᱜᱼᱟ ᱞᱤᱧ ᱯᱳᱨᱴ ᱵᱞᱮᱭᱟᱨ ᱨᱮ, ᱛᱟᱨᱯᱚᱨᱮ ᱥᱮᱠᱮᱱᱰ 2 ᱫᱤᱱ ᱫᱚ ᱯᱞᱟᱱ ᱞᱮᱜᱼᱟ ᱞᱤᱧ ᱦᱮᱵᱷᱞᱚᱠ ᱨᱮ, ᱛᱟᱨᱯᱚᱨᱮ ᱢᱤᱫ ᱫᱤᱱ ᱫᱚ ᱯᱞᱟᱱ ᱞᱮᱜᱼᱟ ᱞᱤᱧ ᱱᱤᱞ ᱨᱮ, ᱟᱨ ᱢᱤᱫ ᱫᱤᱱ ᱨᱩᱣᱟᱹᱲ ᱠᱟᱛᱮ ᱫᱚ ᱟᱨ ᱢᱤᱫ ᱡᱟᱭᱜᱟ ᱯᱳᱨᱴ ᱵᱞᱮᱭᱟᱨ ᱛᱮ᱾ ᱚᱱᱟ ᱫᱚ ᱨᱮᱥᱴ ᱴᱟᱭᱤᱯ ᱨᱮ ᱟᱹᱞᱤᱧ ᱵᱷᱟᱹᱵᱤ ᱞᱮᱜᱼᱟ ᱞᱤᱧ, ᱚᱸᱰᱮ ᱠᱞᱟᱭᱢᱮᱴ ᱟᱹᱰᱤ ᱜᱟᱱ ᱪᱮᱧᱡᱚᱜ ᱜᱮᱭᱟ᱾ ᱠᱷᱩᱵᱴᱟ ᱜᱮ᱾ ᱛᱚ ᱚᱱᱟ ᱠᱷᱟᱹᱛᱤᱨ ᱛᱮ ᱮᱠᱥᱴᱨᱟ ᱫᱚᱦᱚ ᱞᱮᱜᱼᱟ ᱞᱤᱧ᱾ ᱦᱮᱡ ᱠᱟᱛᱮ ᱯᱳᱨᱴ ᱵᱞᱮᱭᱟᱨ ᱨᱮ ᱟᱨ ᱢᱤᱫ ᱡᱮᱠᱷᱟ ᱛᱟᱦᱮᱸ ᱞᱮᱱᱟᱞᱤᱧ, ᱛᱟᱨ ᱫᱚᱥᱟᱨ ᱦᱤᱞᱳᱜ ᱯᱷᱞᱟᱭᱤᱴ ᱛᱮ ᱟᱵᱟᱨ ᱨᱤᱴᱟᱨᱱ ᱮᱱᱟᱞᱤᱧ᱾ ᱛᱚ ᱯᱨᱚᱛᱷᱚᱢ ᱫᱤᱱ ᱥᱮᱱ ᱠᱟᱛᱮ ᱪᱮᱫ ᱪᱮᱫ ᱧᱮᱞᱟᱯᱮ, ᱚᱱᱟ ᱜᱮ ᱦᱩᱭᱩᱜ ᱠᱟᱱᱟ ᱠᱟᱛᱷᱟ᱾ ᱛᱚ ᱥᱮᱛᱟᱜ ᱮᱠᱫᱚᱢ ᱵᱷᱳᱨ ᱵᱷᱳᱨ ᱨᱮ ᱯᱷᱞᱟᱭᱤᱴ ᱫᱚ ᱛᱟᱦᱮᱱ ᱜᱮᱭᱟ᱾ ᱟᱯᱮ ᱡᱚᱛᱚᱴᱟ ᱴᱨᱟᱭ ᱟᱯᱮ ᱞᱚᱜᱚᱱ ᱞᱚᱜᱚᱱ ᱴᱤᱠᱤᱴ ᱜᱮ, ᱛᱟᱦᱞᱮ ᱵᱷᱳᱨ ᱨᱮᱱᱟᱜ ᱢᱟᱱᱮ ᱯᱷᱞᱟᱭᱤᱴ ᱠᱚ ᱧᱟᱢ ᱫᱟᱲᱮᱭᱟᱜᱼᱟ ᱯᱮ᱾ ᱟᱨ ᱟᱹᱞᱤᱧ ᱢᱟ ᱞᱮᱴ ᱟᱠᱟᱫ ᱞᱤᱧ, ᱚᱱᱟ ᱠᱷᱟᱹᱛᱤᱨ ᱛᱮ ᱟᱹᱞᱤᱧᱟᱜ ᱯᱷᱞᱟᱭᱤᱴ ᱛᱟᱦᱮᱸ ᱞᱮᱱᱟ 8ᱴᱟ ᱨᱮ᱾ ᱢᱮᱱᱠᱷᱟᱱ ᱩᱱ ᱦᱤᱞᱳᱜ ᱞᱟᱠ ᱮᱛᱚ ᱠᱷᱟᱨᱟᱯ ᱛᱟᱦᱮᱸ ᱞᱮᱱᱟ ᱡᱮ ᱟᱹᱞᱤᱧᱟᱜ ᱫᱚ ᱰᱤᱞᱮᱭᱮᱱ ᱛᱟᱹᱞᱤᱧᱟ ᱯᱷᱞᱟᱭᱤᱴ᱾ ᱫᱮᱡᱚᱜ ᱫᱮᱡᱚᱜ ᱛᱮᱜᱮ 10:30 ᱮᱱᱟ᱾ 10:30 ᱜᱟᱱ ᱵᱟᱡᱟᱣ ᱮᱱᱟ᱾ 10:30 ᱮᱱᱟ᱾ ᱛᱚ ᱡᱷᱚᱛᱚ ᱯᱞᱟᱱ ᱩᱱ ᱦᱤᱞᱳᱜ ᱠᱷᱚᱱ ᱜᱮ ᱯᱩᱨᱟᱹ ᱜᱚᱱᱰᱚᱜᱳᱞ ᱪᱟᱵᱟᱭᱮᱱ ᱛᱟᱹᱞᱤᱧᱟ᱾ ᱛᱚ ᱟᱹᱞᱤᱧ ᱡᱮᱨᱚᱠᱚᱢ ᱯᱞᱟᱱ ᱞᱮᱜᱼᱟ ᱞᱤᱧ, ᱚᱱᱠᱟ ᱜᱮ ᱟᱯᱮ ᱥᱟᱶᱛᱮ ᱥᱮᱭᱟᱨᱮᱫ ᱯᱮᱭᱟ ᱞᱤᱧ᱾ ᱦᱳᱭ᱾ ᱛᱚ ᱯᱨᱚᱛᱷᱚᱢ ᱫᱤᱱ ᱮᱠᱫᱚᱢ ᱵᱷᱳᱨ ᱵᱷᱳᱨ ᱛᱮ ᱥᱮᱴᱮᱨᱚᱜ ᱯᱮ ᱯᱳᱨᱴ ᱵᱞᱮᱭᱟᱨ᱾ ᱛᱚ 8ᱴᱟ, 8ᱴᱟ ᱥᱩᱫᱷᱟ ᱵᱷᱤᱛᱤᱨ ᱨᱮ 8ᱴᱟ 9ᱴᱟ ᱵᱷᱤᱛᱤᱨ ᱨᱮᱜᱮ ᱥᱮᱴᱮᱨ ᱞᱮᱠᱷᱟᱱ, ᱥᱮᱴᱮᱨ ᱯᱚᱨᱮ 9ᱴᱟ ᱠᱷᱚᱱ ᱠᱷᱩᱞᱟᱹᱜ ᱠᱟᱱᱟ ᱥᱮᱞᱩᱞᱟᱨ ᱡᱮᱞ᱾ ᱥᱮᱞᱩᱞᱟᱨ ᱡᱮᱞ ᱢᱚᱴᱟᱢᱩᱴᱤ ᱫᱟᱬᱟᱱ ᱛᱮ 2 ᱜᱷᱚᱱᱴᱟ ᱜᱟᱱ ᱴᱟᱭᱤᱢ ᱞᱟᱜᱟᱜ ᱜᱮᱭᱟ᱾ ᱛᱚ ᱟᱯᱮ ᱡᱩᱫᱤ 10ᱴᱟ ᱠᱷᱚᱱ ᱮᱱᱴᱨᱤᱜ ᱟᱯᱮ, 10ᱴᱟ, 11ᱴᱟ, 12ᱴᱟ ᱵᱷᱤᱛᱤᱨ ᱨᱮᱜᱮ ᱟᱨᱟᱢ ᱥᱮ ᱦᱩᱭᱩᱜᱼᱟ᱾ ᱚᱱᱮ ᱡᱮ ᱥᱮᱞᱩᱞᱟᱨ ᱡᱮᱞ ᱡᱩᱫᱤ ᱪᱟᱞᱟᱜ ᱠᱟᱱᱟ ᱯᱮ, ᱚᱸᱰᱮ ᱢᱤᱫᱴᱤᱡ ᱴᱩᱨ ᱜᱟᱭᱤᱰ ᱦᱚᱸ ᱦᱟᱛᱟᱣ ᱜᱮᱭᱟ ᱠᱚ᱾ ᱛᱚ ᱟᱯᱮ ᱥᱮᱞᱩᱞᱟᱨ ᱡᱮᱞ ᱨᱮᱱᱟᱜ ᱰᱤᱴᱮᱞᱥ ᱦᱤᱥᱴᱨᱤ ᱵᱟᱲᱟᱭ ᱫᱟᱲᱮᱭᱟᱜᱼᱟ ᱯᱮ ᱚᱱᱟ ᱴᱩᱨ ᱜᱟᱭᱤᱰ ᱥᱟᱞᱟᱜ᱾ ᱦᱳᱭ᱾ ᱵᱟᱠᱷᱟᱱ ᱚᱞ ᱢᱟ ᱛᱟᱦᱮᱱ ᱜᱮᱭᱟ, ᱵᱮᱴᱟᱨ ᱟᱹᱞᱤᱧ ᱢᱟ ᱥᱟᱡᱮᱥᱴ ᱟᱹᱞᱤᱧ ᱠᱟᱹᱴᱤᱡ ᱪᱩᱞᱩᱝ ᱦᱳᱭ, ᱴᱩᱨ ᱜᱟᱭᱤᱰ ᱦᱟᱛᱟᱣ ᱞᱮᱠᱷᱟᱱ ᱚᱱᱟ ᱡᱟᱭᱜᱟ ᱨᱮᱱᱟᱜ ᱵᱤᱥᱚᱭ ᱛᱮ ᱵᱩᱡᱷᱟᱹᱣ ᱧᱟᱢᱟ ᱯᱮ᱾ ᱯᱩᱨᱟᱹ ᱯᱷᱤᱞ ᱩᱛᱟᱹᱨᱟ ᱯᱮ ᱡᱮ ᱪᱮᱫ ᱥᱤᱪᱩᱭᱮᱥᱚᱱ ᱦᱩᱭ ᱞᱮᱱᱟ᱾ ᱩᱱᱠᱩ ᱟᱹᱰᱤ ᱪᱚᱨᱚᱠ ᱵᱷᱟᱵᱮ ᱮᱠᱥᱯᱞᱮᱱ ᱜᱮᱭᱟ ᱠᱚ᱾ ᱟᱵᱚ ᱦᱩᱰᱤᱧ ᱦᱩᱰᱤᱧ ᱡᱤᱱᱤᱥ ᱦᱚᱸ ᱵᱟᱵᱚᱱ ᱵᱟᱰᱟᱭ ᱜᱮᱭᱟ, ᱩᱱᱠᱩ ᱟᱹᱰᱤ ᱪᱚᱨᱚᱠ ᱦᱩᱰᱤᱧ ᱦᱩᱰᱤᱧ ᱠᱷᱚᱱ ᱡᱤᱱᱤᱥ ᱠᱷᱚᱱ ᱡᱷᱚᱛᱚ ᱡᱮ ᱚᱱᱟ ᱥᱮᱞᱩᱞᱟᱨ ᱡᱮᱞ ᱨᱮ ᱛᱤᱱᱟᱹᱝ ᱴᱚᱨᱪᱟᱨ ᱟᱠᱟᱫ ᱠᱚᱣᱟ ᱠᱚ, ᱪᱮᱫ ᱦᱩᱭ ᱞᱮᱱᱟ, ᱪᱮᱫ ᱵᱟᱝ, ᱡᱷᱚᱛᱚ ᱠᱤᱪᱷᱩ ᱛᱮ ᱮᱠᱥᱯᱞᱮᱱ ᱜᱮᱭᱟ ᱠᱚ᱾ ᱦᱳᱭ᱾ ᱛᱚ ᱟᱹᱞᱤᱧᱟᱜ ᱚᱠᱚᱭ ᱵᱷᱤᱰᱤᱭᱳ ᱧᱮᱞ ᱟᱠᱟᱫ ᱯᱮ ᱛᱚ ᱵᱩᱡᱷᱟᱹᱣ ᱫᱟᱲᱮ ᱠᱟᱜ ᱯᱮ, ᱟᱹᱞᱤᱧ ᱦᱚᱸ ᱵᱷᱤᱰᱤᱭᱳ ᱫᱮᱠᱷᱟᱣ ᱠᱟᱜ ᱞᱤᱧ᱾ ᱚᱱᱠᱟ ᱜᱮ ᱚᱸᱰᱮ ᱟᱯᱮ ᱜᱟᱭᱤᱰ ᱦᱟᱛᱟᱣ ᱫᱟᱲᱮᱭᱟᱜ ᱯᱮ᱾ ᱛᱚ ᱢᱤᱱᱤᱢᱟᱢ ᱢᱮᱠᱥᱤᱢᱟᱢ 2 ᱜᱷᱚᱱᱴᱟ 3 ᱜᱷᱚᱱᱴᱟ ᱵᱷᱤᱛᱤᱨ ᱨᱮᱜᱮ ᱠᱚᱢᱯᱞᱤᱴᱚᱜᱼᱟ᱾ ᱯᱩᱨᱟᱹ ᱠᱚᱢᱯᱞᱤᱴᱚᱜᱼᱟ᱾ ᱛᱚ 12ᱴᱟ ᱵᱷᱤᱛᱤᱨ ᱨᱮ ᱡᱮᱢ ᱛᱮ ᱦᱚᱞᱮᱣ ᱠᱚᱢᱯᱞᱤᱴᱚᱜᱼᱟ᱾ ᱛᱟᱨᱯᱚᱨ ᱩᱰᱩᱠ ᱠᱟᱛᱮ ᱞᱟᱧᱪ ᱠᱚ ᱠᱚᱨᱟᱣ ᱠᱟᱛᱮ ᱛᱟᱨᱯᱚᱨ ᱟᱯᱮ ᱥᱤᱫᱷᱟ ᱪᱟᱞᱟᱜ ᱯᱮ ᱠᱚᱨᱵᱷᱤᱱᱥ ᱠᱚᱡᱽ ᱵᱤᱪ᱾ ᱛᱚ ᱚᱱᱟ ᱥᱮᱞᱩᱞᱟᱨ ᱡᱮᱞ ᱯᱚᱨᱮ ᱜᱮ ᱩᱰᱩᱠ ᱥᱚᱢᱚᱭ ᱚᱸᱰᱮ ᱢᱤᱫᱴᱮᱱ ᱨᱟᱥᱛᱟ ᱢᱮᱱᱟᱜᱼᱟ, ᱚᱱᱟ ᱨᱟᱥᱛᱟᱴᱟᱜ ᱟᱹᱰᱤ ᱪᱚᱨᱚᱠ᱾ ᱛᱚ ᱚᱱᱟ ᱨᱟᱥᱛᱟ ᱨᱮ ᱠᱟᱹᱴᱤᱡ ᱴᱟᱭᱤᱢ ᱞᱟᱜᱟᱜᱼᱟ, ᱚᱱᱠᱟ ᱫᱚ ᱵᱟᱝᱟ ᱡᱮ ᱥᱤᱫᱷᱟ ᱪᱟᱞᱟᱣ ᱮᱱᱟ ᱵᱚᱱ ᱠᱚᱨᱵᱷᱤᱱᱥ ᱠᱚᱡᱽ ᱵᱤᱪ᱾ ᱟᱨ ᱚᱸᱰᱮ ᱟᱯᱮ ᱚᱴᱳ ᱦᱚᱸ ᱧᱟᱢᱟ ᱯᱮ, ᱦᱳᱭ᱾ ᱟᱨ ᱥᱠᱩᱴᱤ ᱦᱚᱸ ᱵᱷᱟᱲᱟ ᱛᱮ ᱧᱟᱢᱟ ᱯᱮ᱾ ᱦᱳᱭ᱾ ᱟᱹᱞᱤᱧ ᱵᱷᱟᱹᱵᱤ ᱠᱮᱜᱼᱟ ᱞᱤᱧ ᱵᱟᱨ ᱦᱚᱲ ᱜᱮᱭᱟᱞᱤᱧ, ᱜᱤᱫᱽᱨᱟᱹ ᱯᱤᱫᱽᱨᱟᱹ ᱠᱤ ᱯᱷᱮᱢᱤᱞᱤ ᱵᱟᱹᱪᱩᱜ ᱠᱚᱣᱟ, ᱛᱚ ᱟᱹᱞᱤᱧ ᱯᱨᱤᱯᱷᱟᱨ ᱠᱮᱜᱼᱟ ᱞᱤᱧ ᱥᱠᱩᱴᱤ ᱦᱟᱛᱟᱣ ᱞᱮᱠᱷᱟᱱ ᱵᱮᱥ ᱞᱮᱠᱟ ᱟᱹᱞᱤᱧ ᱦᱤᱥᱟᱹᱵ ᱛᱮ ᱫᱟᱲᱮᱭᱟᱜᱼᱟ ᱞᱤᱧ᱾ ᱚᱱᱟ ᱫᱚ ᱟᱯᱮ ᱢᱟᱱᱮ ᱵᱟᱡᱮᱴ ᱯᱷᱨᱮᱱᱰᱞᱤ ᱪᱟᱞᱟᱣ ᱞᱮᱠᱷᱟᱱ ᱟᱯᱮ ᱚᱴᱳ ᱥᱟᱵ ᱫᱟᱲᱮᱭᱟᱜ ᱠᱷᱟᱱ 20 ᱴᱟᱠᱟ ᱛᱮ, 30 ᱴᱟᱠᱟ ᱛᱮ ᱟᱨᱟᱢ ᱥᱮ ᱜᱚᱴᱟ ᱞᱳᱠᱟᱞ ᱮᱨᱤᱭᱟ ᱪᱟᱞᱟᱣ ᱫᱟᱲᱮᱭᱟᱜᱼᱟ ᱢᱟᱱᱮ ᱞᱳᱠᱟᱞ ᱡᱮᱢᱚᱱ ᱟᱵᱚ ᱚᱴᱳ ᱵᱟᱥ ᱨᱮ ᱫᱮᱡᱚᱜ ᱜᱮᱭᱟ ᱵᱚᱱ, ᱚᱸᱰᱮ ᱚᱱᱠᱟ ᱵᱟᱥ ᱯᱩᱨᱟᱹ ᱯᱩᱨᱟᱹ ᱵᱟᱥ ᱦᱚᱸ ᱧᱟᱢᱟ ᱯᱮ᱾ ᱚᱱᱟ ᱫᱚ ᱟᱯᱮ ᱪᱮᱛᱟᱱ ᱨᱮ᱾ ᱦᱳᱭ᱾ ᱛᱟᱨᱯᱚᱨᱮ ᱵᱤᱪ ᱨᱮ ᱠᱟᱴᱟ ᱠᱮᱜᱼᱟ ᱯᱮ, ᱠᱚᱨᱵᱷᱤᱱᱥ ᱠᱚᱡᱽ ᱵᱤᱪ ᱨᱮ ᱠᱟᱴᱟ ᱠᱟᱛᱮ ᱥᱮᱫᱤᱱ ᱞᱚᱜᱚᱱ ᱞᱚᱜᱚᱱ ᱦᱮᱡ ᱠᱟᱛᱮ ᱨᱮᱥᱴ ᱠᱚ ᱦᱟᱛᱟᱣ ᱨᱮᱥᱴ ᱠᱚ ᱦᱟᱛᱟᱣ ᱠᱮᱜᱼᱟ ᱯᱮ, ᱦᱳᱭ᱾ ᱛᱟᱨᱯᱚᱨᱮᱨ ᱫᱤᱱ ᱱᱮᱠᱥᱴ ᱰᱮ ᱟᱯᱮ ᱮᱠᱫᱚᱢ ᱥᱮᱛᱟᱜ ᱥᱮᱛᱟᱜ ᱵᱮᱨᱮᱫ ᱠᱟᱛᱮ 9ᱴᱟ ᱥᱩᱫᱷᱟᱹ᱾ ᱦᱳᱭ, ᱵᱨᱮᱠᱯᱷᱟᱥᱴ ᱠᱚ ᱠᱚᱨᱟᱣ ᱠᱟᱛᱮ ᱥᱮᱠᱮᱱᱰ ᱰᱮ ᱨᱮ ᱪᱟᱞᱟᱜ ᱯᱮ᱾ ᱢᱤᱫᱴᱮᱡ ᱟᱵᱟᱨᱰᱤᱱ ᱡᱮᱴᱤ ᱢᱮᱱᱟᱜᱼᱟ᱾ ᱚᱱᱟ ᱡᱮᱴᱤ ᱠᱷᱚᱱ ᱜᱮ ᱪᱟᱞᱟᱜ ᱠᱟᱱᱟ ᱨᱚᱥ ᱟᱭᱞᱮᱱᱰ ᱟᱨ ᱱᱚᱨᱛᱷ ᱵᱮ ᱟᱭᱞᱮᱱᱰ᱾ ᱛᱚ ᱟᱯᱮᱭᱟᱜ ᱥᱮᱠᱮᱱᱰ ᱫᱤᱱ ᱨᱮᱱᱟᱜ ᱯᱞᱟᱱ ᱛᱟᱦᱮᱸ ᱫᱚᱨᱠᱟᱨ ᱨᱚᱥ ᱟᱭᱞᱮᱱᱰ ᱟᱨ ᱱᱚᱨᱛᱷ ᱵᱮ ᱟᱭᱞᱮᱱᱰ, ᱡᱮᱴᱟ ᱠᱤ ᱟᱹᱞᱤᱧ ᱢᱤᱥ ᱟᱠᱟᱫ ᱟᱹᱞᱤᱧ ᱢᱤᱥ ᱟᱠᱟᱫ ᱞᱤᱧ ᱥᱟᱭᱠᱞᱳᱱ ᱠᱷᱟᱹᱛᱤᱨ ᱛᱮ᱾ ᱦᱳᱭ᱾ ᱚᱱᱟ ᱫᱚ ᱟᱹᱞᱤᱧᱟᱜ ᱵᱮᱰ ᱞᱟᱠ ᱛᱟᱹᱞᱤᱧ᱾ ᱟᱨ ᱟᱵᱚ ᱢᱟ ᱵᱟᱲᱟᱭ ᱜᱮᱭᱟᱵᱚᱱ ᱟᱱᱰᱟᱢᱟᱱ ᱚᱱᱟ ᱢᱟ ᱥᱟᱭᱠᱞᱳᱱ ᱡᱳᱱ ᱮᱨᱤᱭᱟ, ᱛᱚ ᱡᱚᱠᱷᱚᱱ ᱛᱚᱠᱷᱚᱱ ᱥᱟᱭᱠᱞᱳᱱ ᱥᱤᱨᱤᱭᱟᱥ ᱵᱟᱞᱟ ᱵᱟᱝ ᱨᱮᱦᱚᱸ, ᱠᱤᱱᱛᱩ ᱦᱩᱭ ᱞᱮᱠᱷᱟᱱ ᱥᱟᱭᱠᱞᱳᱱ ᱫᱚ ᱦᱤᱡᱩᱜ ᱜᱮᱭᱟ᱾ ᱡᱩᱫᱤ ᱥᱟᱭᱠᱞᱳᱱ ᱮᱞᱟᱨᱴ ᱠᱮᱭᱟ ᱠᱚ ᱛᱚ ᱵᱚᱱᱫᱚ ᱫᱟᱲᱮᱭᱟᱜᱼᱟ ᱠᱚ᱾ ᱵᱚᱱᱫ ᱜᱮᱭᱟ ᱠᱚ᱾ ᱛᱚ ᱚᱱᱟ ᱠᱳᱱᱳ ᱵᱟᱝ ᱞᱟᱹᱭ ᱜᱟᱱᱚᱜ ᱠᱟᱱᱟ, ᱛᱟᱣ ᱥᱮᱠᱮᱱᱰ ᱰᱮ ᱟᱯᱮᱭᱟᱜ ᱱᱚᱣᱟ ᱚᱯᱥᱚᱱ ᱨᱮ ᱛᱟᱦᱮᱸ ᱱᱚᱣᱟ ᱚᱯᱥᱚᱱ ᱫᱚᱦᱚ ᱞᱮᱠᱷᱟᱱ ᱟᱹᱞᱤᱧ ᱦᱤᱥᱟᱹᱵ ᱛᱮ ᱵᱮᱥᱴ᱾ ᱟᱯᱮ ᱥᱮᱛᱟᱜ ᱥᱮᱛᱟᱜ ᱪᱟᱞᱟᱣ ᱞᱮᱠᱷᱟᱱ ᱨᱚᱥ ᱟᱭᱞᱮᱱᱰ, ᱱᱚᱨᱛᱷ ᱵᱮ ᱟᱭᱞᱮᱱᱰ ᱧᱮᱞ ᱠᱟᱛᱮ ᱟᱨᱟᱢ ᱥᱮ 2ᱴᱟ-3ᱴᱟ ᱨᱮ ᱥᱮᱴᱮᱨᱚᱜ ᱟᱯᱮ ᱱᱟᱦᱟᱜ ᱟᱵᱟᱨ ᱟᱵᱟᱨᱰᱤᱱ ᱡᱮᱴᱤ᱾ ᱛᱚ ᱛᱟᱨᱯᱚᱨᱮ ᱟᱵᱟᱨ ᱢᱟ ᱴᱟᱭᱤᱢ ᱛᱟᱦᱮᱱ ᱠᱟᱱᱟ, ᱛᱚ ᱛᱚᱠᱷᱚᱱ ᱟᱯᱮ ᱵᱮᱥ ᱞᱮᱠᱟ ᱢᱤᱭᱩᱡᱤᱭᱟᱢ ᱫᱟᱬᱟ ᱢᱤᱭᱩᱡᱤᱭᱟᱢ ᱪᱟᱞᱟᱜ ᱫᱚᱨᱠᱟᱨ᱾ ᱦᱳᱭ, ᱚᱱᱟ ᱥᱟᱢᱩᱫᱨᱤᱠᱟ ᱢᱤᱫᱴᱟᱝ ᱢᱤᱭᱩᱡᱤᱭᱟᱢ ᱢᱮᱱᱟᱜᱼᱟ᱾ ᱛᱚ ᱤᱧ ᱞᱟᱹᱭᱟᱹᱧ ᱟᱯᱮ ᱯᱨᱚᱛᱷᱚᱢ ᱢᱟᱱᱮ ᱥᱮᱠᱮᱱᱰ ᱫᱤᱱ ᱜᱮ ᱯᱳᱨᱴ ᱵᱞᱮᱭᱟᱨ ᱨᱮᱜᱮ ᱢᱤᱭᱩᱡᱤᱭᱟᱢ ᱴᱟ ᱧᱮᱞ ᱠᱚᱢᱯᱞᱤᱴ ᱯᱮ, ᱛᱟᱦᱚᱞᱮ ᱱᱮᱠᱥᱴ ᱦᱮᱵᱷᱞᱚᱠ ᱟᱨ ᱱᱤᱞ ᱞᱟᱹᱜᱤᱫ ᱵᱮᱥ ᱜᱮᱭᱟ᱾ ᱛᱚ ᱟᱯᱮ ᱟᱹᱰᱤ ᱜᱟᱱ ᱠᱤᱪᱷᱩ ᱵᱟᱲᱟᱭ ᱧᱟᱢᱟ ᱯᱮ᱾ ᱛᱚ ᱦᱩᱭᱱᱟ ᱵᱟᱨ ᱫᱤᱱ ᱯᱳᱨᱴ ᱵᱞᱮᱭᱟᱨ ᱨᱮ ᱠᱟᱴᱟ᱾ ᱛᱚ ᱛᱷᱟᱨᱰ ᱱᱚᱢᱵᱚᱨ ᱫᱤᱱ ᱨᱮ ᱥᱮᱛᱟᱜ ᱥᱮᱛᱟᱜ ᱟᱯᱮᱭᱟᱜ ᱛᱟᱦᱮᱸ ᱫᱚᱨᱠᱟᱨ, ᱪᱮᱫ ᱞᱟᱹᱭ ᱜᱮᱭᱟ ᱠᱚ ᱚᱱᱟ? ᱠᱨᱩᱡᱽ᱾ ᱠᱨᱩᱡᱽ, ᱠᱨᱩᱡᱽ, ᱦᱳᱭ, ᱠᱨᱩᱡᱽ᱾ ᱛᱚ ᱯᱮᱭᱟ ᱠᱨᱩᱡᱽ ᱢᱮᱱᱟᱜᱼᱟ᱾ ᱯᱮᱭᱟ, ᱟᱨᱚ ᱟᱹᱰᱤ ᱜᱟᱱ ᱢᱮᱱᱟᱜᱼᱟ ᱠᱨᱩᱡᱽ, ᱚᱱᱟ ᱡᱚᱛᱚ ᱞᱟᱦᱟ ᱠᱷᱚᱱ ᱜᱮ ᱫᱟᱯᱮ ᱛᱚᱛᱚ ᱵᱮᱥ ᱵᱮᱥ ᱧᱟᱢᱟ ᱯᱮ᱾ ᱛᱚ ᱮᱠᱴᱟ ITT ᱢᱮᱱᱟᱜᱼᱟ, ᱜᱨᱤᱱ ᱳᱥᱤᱭᱟᱱ ᱢᱮᱱᱟᱜᱼᱟ, ᱢᱮᱠᱨᱩᱡᱽ ᱢᱮᱱᱟᱜᱼᱟ, ᱱᱚᱴᱤᱠᱟ ᱢᱮᱱᱟᱜᱼᱟ᱾ ᱛᱚ ᱟᱹᱰᱤ ᱜᱟᱱ ᱠᱤᱪᱷᱩ ᱢᱮᱱᱟᱜᱼᱟ᱾ ᱟᱹᱞᱤᱧ ᱢᱟ ᱢᱮᱠᱨᱩᱡᱽ ᱜᱮ ᱯᱨᱮᱯᱷᱟᱨ ᱞᱮᱭᱟ ᱞᱤᱧ᱾ ᱢᱮᱠᱨᱩᱡᱽ᱾ ᱟᱨ ᱢᱮᱠᱨᱩᱡᱽ ᱴᱟ ᱞᱟᱹᱭ ᱜᱮᱭᱟ ᱠᱚ ᱡᱚᱛᱚ ᱞᱚᱜᱚᱱ ᱪᱟᱞᱟᱜ ᱟᱠᱚ᱾ ᱢᱤᱫ ᱡᱟᱭᱜᱟ ᱵᱷᱤᱰᱤᱭᱳ ᱪᱟᱞᱟᱣ ᱠᱟᱛᱮ ᱧᱮᱞ ᱛᱟᱵᱚᱱ ᱯᱮ᱾ ᱟᱨ ᱢᱮᱠᱨᱩᱡᱽ ᱛᱚ ᱡᱷᱚᱛᱚ ᱡᱮᱦᱮᱛᱩ AC ᱛᱮ ᱜᱷᱮᱨᱟ ᱜᱮᱭᱟ ᱟᱨ ᱡᱷᱚᱛᱚ ᱠᱟᱸᱪᱚ ᱛᱮ ᱜᱷᱮᱨᱟ ᱜᱮᱭᱟ᱾ ᱟᱨ ᱟᱹᱞᱤᱧ ᱱᱟᱦᱟᱜ ᱰᱤᱥᱠᱨᱤᱯᱥᱚᱱ ᱵᱚᱠᱥ ᱨᱮ ᱞᱤᱝᱠ ᱱᱟᱦᱟᱜ ᱮᱢᱮᱜᱼᱟ ᱞᱤᱧ᱾ ᱧᱮᱞ ᱛᱟᱵᱚᱱ ᱯᱮ, ᱚᱱᱟ ᱥᱤᱨᱤᱡᱽ ᱨᱮᱱᱟᱜ ᱞᱤᱝᱠ ᱮᱢᱮᱜᱼᱟ ᱞᱤᱧ, ᱛᱚ ᱪᱟᱞᱟᱣ ᱠᱟᱛᱮ ᱢᱤᱫ ᱡᱟᱭᱜᱟ ᱧᱮᱞ ᱛᱟᱵᱚᱱ ᱯᱮ ᱪᱮᱫ ᱚᱵᱚᱥᱛᱟ ᱦᱩᱭ ᱞᱮᱱ ᱛᱟᱹᱞᱤᱧᱟ᱾ ᱛᱚ ᱤᱧ ᱡᱷᱚᱛᱚ ᱦᱚᱲ ᱞᱟᱹᱭ ᱯᱮᱭᱟᱹᱧ ᱡᱮ ᱟᱯᱮ ᱪᱟᱞᱟᱜ ᱠᱟᱱᱟ ᱯᱮ, ᱢᱟᱱᱮ ᱵᱚᱢᱤᱴᱤᱝ ᱨᱟᱱ ᱫᱚ ᱫᱚᱦᱚ ᱠᱟᱜ ᱯᱮ ᱟᱨ ᱡᱚᱢ ᱠᱟᱛᱮ ᱜᱮ ᱪᱟᱞᱟᱜ ᱯᱮ᱾ ᱦᱳᱭ᱾ ᱢᱟᱱᱮ ᱚᱸᱰᱮ ᱪᱟᱞᱟᱣ ᱞᱮᱠᱷᱟᱱ ᱵᱮᱡ ᱫᱚ ᱦᱩᱭᱩᱜ ᱜᱮᱭᱟ᱾ ᱡᱩᱫᱤ ᱦᱚᱸ ᱟᱯᱮᱭᱟᱜ ᱵᱟᱝ ᱦᱩᱭᱩᱜ ᱠᱟᱱᱟ, ᱟᱨᱚ ᱡᱮ ᱵᱟᱫ ᱵᱟᱹᱠᱤ ᱠᱚ ᱵᱮᱡ ᱨᱮᱱᱟᱜ ᱥᱟᱣᱩᱱᱰ ᱡᱮ ᱦᱤᱡᱩᱜᱼᱟ, ᱚᱱᱟ ᱨᱮ ᱚᱴᱳᱢᱮᱴᱤᱠᱟᱞᱤ ᱦᱩᱭᱩᱜ ᱜᱮᱭᱟ᱾ ᱛᱚ ᱦᱳᱭ᱾ ᱥᱚᱵ ᱛᱷᱮᱠᱮ ᱵᱮᱥᱴ ᱨᱟᱱ ᱡᱚᱢ ᱠᱟᱛᱮ ᱜᱮ ᱫᱮᱡᱚᱜ ᱯᱮ᱾ ᱚᱠᱚᱭᱟᱜ ᱢᱟᱱᱮ ᱤᱧ ᱵᱟᱝ ᱵᱮᱡ ᱦᱚᱲ ᱠᱟᱹᱱᱟᱹᱧ, ᱤᱧ ᱠᱤᱱᱛᱩ ᱤᱧ ᱦᱚᱸ ᱵᱚᱛᱚᱨᱮᱱᱤᱧ᱾ ᱟᱯᱮ ᱮᱡᱮᱱᱴ ᱛᱷᱨᱳ ᱛᱮᱦᱚᱸ ᱪᱟᱞᱟᱣ ᱫᱟᱲᱮᱭᱟᱜᱼᱟ ᱯᱮ, ᱟᱨ ᱱᱚᱨᱢᱟᱞ ᱛᱮᱦᱚᱸ ᱪᱟᱞᱟᱣ ᱫᱟᱲᱮᱭᱟᱜᱼᱟ ᱯᱮ, ᱚᱱᱟ ᱢᱟ ᱢᱮᱱ ᱡᱤᱱᱤᱥ᱾ ᱢᱟᱱᱮ ᱟᱹᱞᱤᱧ ᱫᱚ ᱮᱡᱮᱱᱴ ᱵᱟᱹᱞᱤᱧ ᱯᱨᱤᱯᱷᱟᱨ ᱞᱮᱜᱼᱟ ᱞᱤᱧ, ᱛᱟᱠᱤ ᱮᱡᱮᱱᱴ ᱨᱮᱱᱟᱜ ᱦᱚᱸ ᱩᱱᱠᱩ ᱢᱟ ᱠᱤᱪᱷᱩ ᱠᱚᱢᱤᱥᱚᱱ ᱫᱚᱦᱚᱭ ᱜᱮᱭᱟ ᱠᱚ, ᱵᱩᱡᱷᱟᱹᱜ ᱜᱮᱭᱟ ᱞᱳ ᱵᱟᱡᱮᱴ ᱨᱮ, ᱠᱤᱱᱛᱩ ᱟᱹᱞᱤᱧ ᱫᱚ ᱵᱷᱟᱹᱵᱤ ᱠᱮᱜᱼᱟ ᱞᱤᱧ ᱡᱮ ᱚᱠᱟ ᱡᱮ ᱮᱡᱮᱱᱴ ᱠᱚᱢᱤᱥᱚᱱ ᱮᱢᱟ ᱞᱤᱧ, ᱚᱱᱟ ᱫᱚ ᱟᱞᱜᱟ ᱠᱤᱪᱷᱩ ᱨᱮ ᱤᱱᱵᱷᱮᱥᱴ ᱟᱹᱞᱤᱧ᱾ ᱢᱟᱱᱮ ᱠᱤᱪᱷᱩ ᱣᱟᱴᱟᱨ ᱮᱠᱴᱤᱵᱷᱤᱴᱤᱡᱽ ᱠᱚ, ᱱᱚᱣᱟ ᱠᱚ ᱟᱹᱰᱤ ᱜᱟᱱ ᱚᱸᱰᱮ ᱮᱠᱴᱤᱵᱷᱤᱴᱤᱡᱽ ᱠᱚ ᱢᱮᱱᱟᱜᱼᱟ᱾ ᱛᱚ ᱟᱹᱞᱤᱧ ᱫᱚ ᱚᱱᱟ ᱠᱷᱟᱹᱛᱤᱨ ᱛᱮ ᱮᱡᱮᱱᱴ ᱫᱚ ᱵᱟᱹᱞᱤᱧ ᱥᱟᱵ ᱞᱮᱜᱼᱟ ᱞᱤᱧ᱾ ᱟᱯᱮ ᱫᱚ ᱮᱡᱮᱱᱴ ᱛᱷᱨᱳ ᱛᱮᱦᱚᱸ ᱦᱮᱡ ᱫᱟᱲᱮᱭᱟᱜᱼᱟ ᱯᱮ, ᱥᱟᱶᱛᱮ ᱦᱳᱭ, ᱱᱤᱡᱮ ᱛᱮᱦᱚᱸ ᱠᱚᱨᱟᱣ ᱫᱟᱲᱮᱭᱟᱜᱼᱟ ᱯᱮ᱾ ᱚᱱᱞᱟᱭᱤᱱ ᱨᱮ ᱫᱩᱲᱩᱵ ᱫᱩᱲᱩᱵ ᱛᱮ ᱚᱲᱟᱜ ᱨᱮᱜᱮ ᱟᱹᱞᱤᱧ ᱡᱷᱚᱛᱚ ᱜᱮ ᱚᱱᱞᱟᱭᱤᱱ ᱛᱮᱜᱮ ᱱᱩᱭ ᱟᱨ ᱤᱧ ᱯᱩᱨᱟᱹ ᱵᱟᱨ ᱦᱚᱲ ᱢᱮᱥᱟ ᱠᱟᱛᱮ ᱜᱮ ᱠᱚᱨᱟᱣ ᱟᱠᱟᱫ ᱞᱤᱧ᱾ ᱛᱚ ᱱᱮᱛᱟᱨ ᱫᱤᱱ ᱤᱭᱩᱴᱩᱵᱽ ᱡᱟᱢᱟᱱᱟ, ᱡᱷᱚᱛᱚ ᱧᱟᱢᱟᱯᱮ᱾ ᱞᱟᱹᱭ ᱠᱮᱫ ᱯᱮᱭᱟᱹᱧ, ᱢᱮᱠᱨᱳᱥ ᱵᱟᱝᱠᱷᱟᱱ ᱜᱨᱤᱱ ᱳᱥᱤᱭᱟᱱ ᱵᱟᱝᱠᱷᱟᱱ ᱱᱚᱴᱤᱠᱟ, ᱡᱟᱦᱟᱸ ᱨᱮᱜᱮ ᱫᱮᱡᱚᱜ ᱯᱮ᱾ ᱢᱮᱱᱠᱷᱟᱱ ᱜᱨᱤᱱ ᱳᱥᱤᱭᱟᱱ ᱴᱷᱮᱱ ᱟᱹᱰᱤ ᱪᱚᱨᱚᱠ ᱜᱮᱭᱟ, ᱚᱱᱟ ᱠᱷᱩᱞᱟᱹ ᱛᱟᱦᱮᱱ ᱜᱮᱭᱟ, ᱛᱚ ᱰᱤᱡᱮ ᱮᱱᱮᱡ ᱮᱱᱮᱡ ᱛᱮ ᱡᱷᱚᱛᱚ ᱪᱟᱞᱟᱜ ᱠᱟᱱᱟ ᱠᱚ᱾ ᱦᱳᱭ᱾ ᱟᱨ ᱟᱹᱞᱤᱧ ᱢᱟ ᱢᱤᱥ ᱟᱠᱟᱫ ᱞᱤᱧ᱾ ᱵᱮᱡᱽ ᱞᱟᱹᱜᱤᱫ ᱦᱚᱸ ᱵᱟᱝ, ᱢᱟᱱᱮ, ᱵᱟᱝ ᱵᱩᱡᱷᱟᱹᱜ ᱜᱮᱭᱟ, ᱪᱮᱫᱟᱜ ᱵᱟᱦᱨᱮ ᱠᱷᱩᱞᱟᱹ ᱦᱟᱣᱟ ᱛᱟᱦᱮᱸ ᱞᱮᱱᱠᱷᱟᱱ᱾ ᱛᱚ ᱟᱯᱮ ᱜᱨᱤᱱ ᱳᱥᱤᱭᱟᱱ ᱴᱨᱟᱭ ᱫᱟᱲᱮᱭᱟᱜ ᱯᱮ, ᱠᱟᱹᱴᱤᱡ ᱪᱩᱞᱩᱝ ᱞᱮᱴᱚᱜ ᱜᱮᱭᱟ ᱢᱮᱠᱨᱳᱥ ᱠᱷᱚᱱ, ᱢᱮᱱᱠᱷᱟᱱ ᱚᱱᱟᱜᱮ ᱵᱮᱥᱴ ᱟᱨᱠᱤ᱾ ᱛᱚ ᱥᱮᱴᱮᱨ ᱮᱱᱟ ᱯᱮ ᱦᱮᱵᱞᱚᱠ, ᱛᱷᱟᱨᱰ ᱱᱚᱢᱵᱚᱨ ᱫᱤᱱ ᱨᱮᱜᱮ ᱦᱮᱵᱞᱚᱠ ᱥᱮᱴᱮᱨ ᱮᱱᱟ ᱜᱮ᱾ ᱦᱮᱵᱞᱚᱠ ᱥᱮᱴᱮᱨ 10ᱴᱟ ᱠᱷᱚᱱ 12ᱴᱟ ᱵᱷᱤᱛᱨᱤ ᱨᱮ ᱥᱮᱴᱮᱨᱚᱜᱼᱟ ᱯᱮ᱾ ᱦᱳᱭ, ᱯᱮᱭᱟ, ᱯᱮᱭᱟ᱾ ᱦᱳᱭ, ᱦᱮᱵᱞᱚᱠ ᱨᱮ ᱯᱮᱭᱟ ᱵᱤᱪ ᱢᱮᱱᱟᱜᱼᱟ, ᱨᱟᱫᱷᱟᱱᱚᱜᱚᱨ, ᱠᱟᱞᱟᱯᱟᱛᱷᱟᱨ, ᱮᱞᱤᱯᱷᱮᱱᱴᱟ᱾ ᱛᱚ ᱨᱟᱫᱷᱟᱱᱚᱜᱚᱨ ᱥᱟᱱᱥᱮᱴ ᱞᱟᱹᱜᱤᱫ ᱟᱨ ᱠᱟᱞᱟᱯᱟᱛᱷᱟᱨ ᱥᱟᱱᱨᱟᱭᱤᱡᱽ ᱞᱟᱹᱜᱤᱫ ᱟᱨ ᱮᱞᱤᱯᱷᱮᱱᱴᱟ ᱣᱟᱴᱟᱨ ᱮᱠᱴᱤᱵᱷᱤᱴᱤ ᱞᱟᱹᱜᱤᱫ᱾ ᱛᱚ ᱡᱮᱦᱮᱛᱩ 10ᱴᱟ 11ᱴᱟ ᱨᱮ ᱥᱮᱴᱮᱨ ᱠᱟᱱᱟᱞᱤᱧ, ᱛᱚ ᱟᱨ ᱛᱚ ᱥᱟᱱᱨᱟᱭᱤᱡᱽ ᱧᱮᱞ ᱵᱟᱝ ᱜᱟᱱᱚᱜᱼᱟ, ᱚᱱᱟ ᱠᱷᱟᱹᱛᱤᱨ ᱥᱟᱱᱥᱮᱴ ᱜᱮ ᱚᱯᱥᱚᱱ᱾ ᱛᱚ ᱩᱱ ᱦᱤᱞᱳᱜ ᱫᱚ ᱨᱟᱫᱷᱟᱱᱚᱜᱚᱨ ᱵᱤᱪ ᱨᱮ ᱪᱟᱞᱟᱣ ᱮᱱᱟᱞᱤᱧ, ᱟᱹᱰᱤ ᱪᱚᱨᱚᱠ ᱛᱟᱦᱮᱸ ᱞᱮᱱᱟ ᱟᱨ ᱚᱱᱟ ᱮᱴᱢᱚᱥᱯᱷᱤᱭᱟᱨ᱾ ᱠᱞᱤᱱᱮᱥᱴ ᱵᱤᱪ ᱠᱟᱱᱟ᱾ ᱮᱠᱫᱚᱢ ᱣᱟᱨᱞᱰ ᱠᱞᱤᱱᱮᱥᱴ ᱵᱤᱪ ᱨᱟᱫᱷᱟᱱᱚᱜᱚᱨ ᱵᱤᱪ ᱠᱟᱱᱟ᱾ ᱟᱹᱰᱤ ᱢᱟᱱᱮ ᱵᱮᱥ ᱵᱩᱡᱷᱟᱹᱜᱼᱟ ᱚᱱᱟ ᱵᱤᱪ ᱨᱮ᱾ ᱟᱨ ᱟᱹᱰᱤ ᱜᱟᱱ ᱦᱚᱲ ᱧᱮᱞᱟ ᱯᱮ ᱛᱩᱯᱩᱱ ᱠᱟᱱᱟ, ᱛᱚ ᱟᱯᱮ ᱡᱩᱫᱤ ᱛᱩᱯᱩᱱ ᱥᱟᱱᱟᱭᱮᱫ ᱯᱮ ᱚᱸᱰᱮ ᱛᱩᱯᱩ ᱦᱚᱸ ᱫᱟᱲᱮᱭᱟᱜᱼᱟ ᱯᱮ᱾ ᱮᱠᱫᱚᱢ᱾ ᱟᱹᱞᱤᱧ ᱢᱟ ᱯᱷᱳᱴᱳ ᱥᱩᱴ ᱠᱚ ᱫᱚᱦᱚ ᱞᱮᱜᱼᱟ ᱞᱤᱧ, ᱚᱱᱟ ᱠᱷᱟᱹᱛᱤᱨ ᱛᱩᱯᱩ ᱫᱚ ᱵᱟᱹᱞᱤᱧ ᱛᱩᱯᱩ ᱞᱮᱱᱟᱞᱤᱧ᱾ ᱚᱱᱠᱟ ᱜᱮ ᱚᱸᱰᱮ ᱥᱮᱱ ᱛᱮ ᱫᱟᱬᱟᱱ ᱛᱮ ᱪᱟᱞᱟᱣ ᱞᱮᱠᱷᱟᱱ ᱛᱚ ᱟᱨ ᱵᱟᱝ ᱨᱩᱣᱟᱹᱲᱟ ᱯᱮ, ᱛᱚ ᱢᱚᱴᱟᱢᱩᱴᱤ ᱴᱟᱭᱤᱢ ᱠᱟᱴᱟᱜ ᱜᱮᱭᱟ᱾ ᱟᱨ ᱥᱯᱮᱥᱤᱯᱷᱤᱠᱟᱞᱤ ᱚᱸᱰᱮ ᱯᱷᱳᱴᱳ ᱥᱩᱴ, ᱵᱷᱤᱰᱤᱭᱳᱜᱨᱟᱯᱷᱤ ᱯᱞᱟᱥ ᱣᱟᱴᱟᱨ ᱮᱠᱴᱤᱵᱷᱤᱴᱤᱡᱽ ᱞᱟᱹᱜᱤᱫ ᱦᱚᱸ ᱠᱩᱞᱤ ᱯᱮᱭᱟ ᱠᱚ᱾ ᱛᱚ ᱟᱯᱮ ᱱᱮᱠᱥᱴ ᱰᱮ ᱞᱟᱹᱜᱤᱫ ᱡᱩᱫᱤ ᱟᱯᱮ ᱮᱞᱤᱯᱷᱮᱱᱴᱟ ᱨᱮ ᱡᱩᱫᱤ ᱯᱞᱟᱱ ᱮᱜᱼᱟ ᱯᱮ ᱣᱟᱴᱟᱨ ᱮᱠᱴᱤᱵᱷᱤᱴᱤᱡᱽ, ᱚᱸᱰᱮ ᱜᱮ ᱠᱩᱞᱤ ᱜᱮᱭᱟ ᱠᱚ᱾ ᱚᱸᱰᱮ ᱜᱮ ᱮᱡᱮᱱᱴ ᱠᱚ ᱧᱟᱢᱚᱜ ᱜᱮᱭᱟ᱾ ᱛᱚ ᱦᱩᱭᱱᱟ ᱚᱸᱰᱮ ᱯᱨᱚᱛᱷᱚᱢ ᱫᱤᱱ ᱨᱟᱫᱷᱟᱱᱚᱜᱚᱨ ᱵᱤᱪ ᱠᱚᱢᱯᱞᱤᱴ᱾ ᱯᱩᱨᱟᱹ ᱥᱟᱱᱥᱮᱴ ᱵᱷᱤᱭᱩ ᱧᱮᱞ ᱵᱷᱤᱭᱩ ᱠᱚ ᱧᱮᱞ ᱵᱟᱲᱟ ᱠᱟᱛᱮ ᱨᱤᱴᱟᱨᱱ ᱯᱮ ᱟᱯᱮ ᱦᱳᱴᱮᱞ ᱛᱮ᱾ ᱟᱨ ᱦᱳᱭ, ᱚᱸᱰᱮ ᱦᱳᱴᱮᱞ ᱦᱚᱸ ᱧᱟᱢᱚᱜ ᱜᱮᱭᱟ ᱟᱨ ᱨᱤᱥᱚᱨᱴ ᱦᱚᱸ ᱧᱟᱢᱚᱜ ᱜᱮᱭᱟ᱾ ᱨᱤᱥᱚᱨᱴ ᱦᱚᱸ ᱧᱟᱢᱚᱜ ᱜᱮᱭᱟ᱾ ᱛᱚ ᱚᱸᱰᱮ ᱠᱤ ᱥᱚᱥᱛᱟ ᱣᱟᱞᱟ ᱨᱤᱥᱚᱨᱴ ᱦᱚᱸ ᱢᱮᱱᱟᱜᱼᱟ ᱟᱨ ᱫᱟᱢᱤ ᱣᱟᱞᱟ ᱨᱤᱥᱚᱨᱴ ᱫᱟᱢᱤ ᱣᱟᱞᱟ ᱦᱚᱸ ᱢᱮᱱᱟᱜᱼᱟ᱾ ᱟᱯᱮ ᱡᱮᱢᱚᱱ ᱯᱩᱭᱥᱟᱹ ᱮᱢᱟ ᱯᱮ, ᱨᱤᱥᱚᱨᱴ ᱨᱮᱱᱟᱜ ᱥᱟᱨᱵᱷᱤᱥ ᱚᱱᱠᱟ ᱜᱮ ᱧᱟᱢᱚᱜᱼᱟ᱾ ᱨᱤᱥᱚᱨᱴ ᱨᱮᱱᱟᱜ ᱟᱨ ᱦᱳᱴᱮᱞ ᱨᱮᱱᱟᱜ ᱵᱟᱨᱭᱟ ᱯᱷᱟᱨᱟᱠ ᱢᱮᱱᱟᱜᱼᱟ᱾ ᱢᱤᱫᱴᱤᱡ ᱠᱷᱟᱹᱞᱤ ᱨᱤᱥᱚᱨᱴ ᱫᱚ ᱯᱩᱨᱟᱹ ᱵᱤᱪ ᱫᱷᱟᱨᱮ ᱨᱮᱜᱮ, ᱟᱨ ᱦᱳᱴᱮᱞ ᱫᱚ ᱠᱟᱹᱴᱤᱡ ᱪᱩᱞᱩᱝ ᱵᱷᱤᱛᱤᱨ ᱥᱮᱫ᱾ ᱟᱨ ᱚᱸᱰᱮ ᱢᱟ ᱦᱩᱰᱤᱧ ᱥᱟ ᱟᱭᱞᱮᱱᱰ, ᱛᱚ ᱜᱚᱴᱟ ᱜᱮ ᱵᱤᱪ᱾ ᱛᱚ ᱠᱤᱱᱛᱩ ᱨᱤᱥᱚᱨᱴ ᱫᱚ ᱯᱩᱨᱟᱹᱯᱩᱨᱤ ᱥᱩᱨ ᱨᱮᱜᱮ ᱛᱟᱦᱮᱸ ᱠᱚᱜᱼᱟ᱾ ᱛᱚ ᱟᱯᱮ ᱡᱮ ᱥᱟᱱᱥᱮᱴ ᱯᱚᱨᱮ ᱦᱤᱡᱩᱜ ᱟᱯᱮ, ᱟᱨ ᱯᱨᱟᱭᱵᱷᱮᱴ ᱵᱤᱪ ᱨᱮ ᱪᱟᱞᱟᱣ ᱯᱨᱟᱭᱵᱷᱮᱴ ᱵᱤᱪ ᱨᱮ ᱪᱟᱞᱟᱣ ᱠᱟᱛᱮ ᱫᱩᱲᱩᱵ ᱠᱟᱛᱮ ᱪᱮᱭᱟᱨ ᱠᱚ ᱵᱟᱹᱭᱥᱟᱹ ᱠᱟᱛᱮ ᱟᱯᱮ ᱮᱱᱡᱚᱭ ᱫᱟᱲᱮᱭᱟᱜᱼᱟ ᱯᱮ᱾ ᱱᱚᱣᱟ ᱜᱮ ᱢᱮᱱ, ᱟᱹᱞᱤᱧ ᱚᱱᱟ ᱠᱷᱟᱹᱛᱤᱨ ᱛᱮᱜᱮ ᱨᱤᱥᱚᱨᱴ ᱦᱟᱛᱟᱣ ᱞᱮᱜᱼᱟ ᱞᱤᱧ᱾ ᱚᱱᱟ ᱦᱩᱭᱱᱟ ᱛᱷᱟᱨᱰ ᱱᱚᱢᱵᱚᱨ ᱫᱤᱱ᱾ ᱮᱵᱟᱨ ᱯᱷᱳᱨᱛᱷ ᱱᱚᱢᱵᱚᱨ ᱫᱤᱱ ᱥᱮᱛᱟᱜ ᱥᱮᱛᱟᱜ ᱜᱮ ᱮᱠᱫᱚᱢ ᱵᱮᱨᱮᱫ ᱯᱮ, ᱵᱮᱨᱮᱫ ᱠᱟᱛᱮ ᱜᱮ ᱥᱤᱫᱷᱟ ᱥᱮᱱᱚᱜ ᱯᱮ, ᱮᱠᱫᱚᱢ ᱵᱷᱳᱨ 4ᱴᱮ ᱠᱷᱚᱱ 5ᱴᱟ ᱵᱷᱤᱛᱤᱨ ᱨᱮᱜᱮ ᱥᱮᱱᱚᱜ ᱯᱮ ᱠᱟᱞᱟᱯᱟᱛᱷᱟᱨ ᱵᱤᱪ᱾ ᱟᱨ ᱟᱯᱮ, ᱩᱱᱤ ᱢᱟ ᱞᱟᱹᱭ ᱠᱮᱭᱟᱭ ᱢᱟᱲᱟᱝ ᱨᱮᱜᱮ, ᱟᱯᱮ ᱚᱴᱳ ᱦᱚᱸ ᱵᱩᱠᱤᱝ ᱠᱟᱛᱮ ᱫᱚᱦᱚ ᱫᱟᱲᱮᱭᱟᱜᱼᱟ ᱯᱮ, ᱟᱨ ᱵᱟᱝᱠᱷᱟᱱ ᱢᱤᱫᱴᱮᱱ ᱥᱠᱩᱴᱤ ᱦᱟᱛᱟᱣ ᱯᱮ᱾ ᱚᱸᱰᱮ, ᱦᱳᱭ᱾ ᱥᱠᱩᱴᱤ ᱜᱮ ᱵᱮᱥᱴ᱾ ᱚᱸᱰᱮ ᱵᱟᱨ ᱦᱚᱲ ᱡᱩᱫᱤ ᱪᱟᱞᱟᱜ ᱠᱟᱱᱟ ᱯᱮ, ᱛᱚ ᱟᱹᱞᱤᱧ ᱢᱟ ᱨᱮᱠᱚᱢᱮᱱᱰ ᱟᱹᱞᱤᱧ ᱥᱠᱩᱴᱤ ᱜᱮ ᱦᱟᱛᱟᱣ ᱠᱟᱜ ᱯᱮ, ᱚᱱᱟ ᱤᱭᱟᱹ ᱵᱤᱪ ᱞᱟᱹᱜᱤᱫ, ᱢᱟᱱᱮ ᱟᱵᱚ ᱦᱮᱵᱞᱚᱠ ᱞᱟᱹᱜᱤᱫ ᱥᱯᱮᱥᱤᱯᱷᱤᱠᱟᱞᱤ᱾ ᱵᱟᱝᱠᱷᱟᱱ ᱠᱟᱨ ᱦᱚᱸ ᱵᱷᱟᱲᱟ ᱧᱟᱢᱚᱜ ᱜᱮᱭᱟ᱾ ᱦᱳᱭ, ᱠᱟᱨ ᱦᱚᱸ ᱧᱟᱢᱚᱜ ᱜᱮᱭᱟ᱾ ᱟᱫᱚ ᱵᱟᱡᱮᱴ ᱦᱤᱥᱟᱹᱵ ᱛᱮ ᱠᱟᱨ ᱠᱟᱹᱴᱤᱡ ᱪᱩᱞᱩᱝ ᱥᱮᱬᱟ ᱦᱚᱲ ᱞᱟᱹᱜᱤᱫ ᱪᱟᱞᱟᱜ ᱠᱟᱱᱟ, ᱢᱟᱱᱮ ᱵᱟᱡᱮᱴ ᱪᱟᱞᱟᱜ ᱜᱮᱭᱟ᱾ ᱟᱨ ᱛᱚ ᱮᱠᱫᱚᱢ ᱥᱮᱛᱟᱜ ᱥᱮᱛᱟᱜ ᱥᱮᱱᱚᱜ ᱯᱮ ᱠᱟᱞᱟᱯᱟᱛᱷᱟᱨ ᱵᱤᱪ, ᱚᱸᱰᱮ ᱥᱟᱱᱨᱟᱭᱤᱡᱽ ᱮᱛᱚ ᱪᱚᱨᱚᱠ ᱧᱮᱞᱚᱜ ᱜᱮᱭᱟ᱾ ᱪᱮᱫ ᱞᱟᱹᱭ ᱟᱹᱧ, ᱦᱮᱸ, ᱥᱟᱱᱨᱟᱭᱤᱡᱽ ᱴᱟ ᱮᱠᱫᱚᱢ ᱢᱟᱥᱛ ᱧᱮᱞᱚᱜ ᱜᱮᱭᱟ᱾ ᱛᱚ ᱚᱸᱰᱮ ᱥᱟᱱᱨᱟᱭᱤᱡᱽ ᱠᱚ ᱧᱮᱞ ᱯᱮ, ᱮᱠᱫᱚᱢ ᱥᱮᱛᱟᱜ ᱥᱮᱛᱟᱜ ᱧᱮᱞ ᱯᱚᱨᱮ ᱵᱟᱥ, ᱚᱠᱚᱭᱟᱜ ᱡᱩᱫᱤ ᱣᱟᱴᱟᱨ ᱮᱠᱴᱤᱵᱷᱤᱴᱤ ᱠᱚᱨᱮᱱᱟᱜ ᱛᱟᱦᱮᱱᱟ, ᱚᱸᱰᱮ ᱠᱷᱚᱱ ᱞᱚᱜᱚᱱ ᱞᱚᱜᱚᱱ ᱩᱰᱩᱠ ᱦᱤᱡᱩᱜ ᱯᱮ᱾ ᱵᱨᱮᱠᱯᱷᱟᱥᱴ? ᱦᱮᱸ, ᱵᱨᱮᱠᱯᱷᱟᱥᱴ ᱠᱟᱛᱮ ᱜᱮ ᱥᱤᱫᱷᱟ ᱪᱟᱞᱟᱜ ᱯᱮ ᱮᱞᱤᱯᱷᱮᱱᱴᱟ ᱵᱤᱪ᱾ ᱮᱞᱤᱯᱷᱮᱱᱴᱟ ᱵᱤᱪ ᱨᱮᱜᱮ ᱛᱟᱦᱮᱱ ᱠᱟᱱᱟ ᱣᱟᱴᱟᱨ ᱮᱠᱴᱤᱵᱷᱤᱴᱤ᱾ ᱟᱨ ᱦᱳᱭ, ᱮᱞᱤᱯᱷᱮᱱᱴᱟ ᱵᱤᱪ ᱪᱟᱞᱟᱜ ᱞᱟᱹᱜᱤᱫ ᱵᱟᱨᱭᱟ ᱚᱯᱥᱚᱱ ᱢᱮᱱᱟᱜᱼᱟ᱾ ᱮᱠ ᱛᱚ ᱵᱳᱴ ᱛᱮ ᱪᱟᱞᱟᱣ ᱫᱟᱲᱮᱭᱟᱜᱼᱟ ᱯᱮ, ᱟᱨ ᱢᱤᱫᱴᱮᱱ ᱫᱚ ᱯᱷᱚᱨᱮᱥᱴ ᱴᱨᱮᱠᱤᱝ ᱠᱟᱛᱮ᱾ ᱛᱚ ᱟᱹᱞᱤᱧ ᱢᱟ ᱯᱷᱚᱨᱮᱥᱴ ᱴᱨᱮᱠᱤᱝ ᱠᱟᱛᱮ ᱥᱮᱱ ᱞᱮᱱᱟᱞᱤᱧ᱾ ᱚᱱᱟ ᱵᱷᱤᱰᱤᱭᱳ ᱨᱮ ᱧᱮᱞ ᱟᱠᱟᱫ ᱥᱮ ᱵᱟᱝᱟ, ᱟᱹᱞᱤᱧᱟᱜ ᱵᱳᱴ ᱢᱟ ᱯᱷᱮᱥᱤᱞᱤᱴᱤ ᱵᱟᱝ ᱦᱩᱭ ᱞᱮᱱᱟ᱾ ᱟᱹᱰᱤ ᱜᱟᱱ ᱠᱚᱢ ᱵᱳᱴ ᱪᱟᱹᱞᱩ ᱞᱮᱱᱟ, ᱟᱹᱰᱤ ᱜᱟᱱ ᱦᱚᱲ ᱛᱟᱦᱮᱸ ᱞᱮᱱᱟ ᱠᱚ ᱚᱱᱟ ᱴᱟᱭᱤᱢ ᱨᱮ᱾ ᱞᱟᱥᱴ ᱨᱮ ᱟᱹᱞᱤᱧ ᱵᱷᱟᱹᱵᱤ ᱠᱮᱜᱼᱟ ᱞᱤᱧ ᱡᱮ ᱵᱟᱝᱟ, ᱟᱹᱞᱤᱧ ᱢᱟ ᱭᱚᱝ ᱜᱮᱭᱟᱞᱤᱧ, ᱭᱚᱝ ᱪᱮᱫ, ᱦᱟᱲᱟᱢ ᱦᱚᱲ ᱦᱚᱸ ᱥᱮᱱᱚᱜ ᱠᱟᱱᱟ ᱠᱚ᱾ ᱟᱨ ᱟᱹᱞᱤᱧ ᱢᱟ ᱯᱨᱤᱯᱷᱟᱨ ᱠᱮᱜᱼᱟ ᱞᱤᱧ ᱴᱨᱮᱠᱤᱝ ᱜᱮ, ᱢᱟᱱᱮ ᱡᱮ ᱛᱟᱲᱟᱢ ᱠᱟᱛᱮᱫ ᱜᱮ ᱟᱹᱰᱤ ᱢᱚᱥᱛ ᱜᱮ ᱵᱩᱡᱷᱟᱹᱣ ᱠᱮᱜᱼᱟ ᱞᱤᱧ᱾ ᱟᱯᱮ ᱡᱩᱫᱤ ᱨᱚᱥ ᱟᱭᱞᱮᱱᱰ ᱪᱟᱞᱟᱜ ᱥᱚᱢᱚᱭ ᱡᱩᱫᱤ ᱵᱳᱴ ᱠᱚᱨᱟᱣ ᱦᱩᱭ ᱠᱮᱭᱟ ᱯᱮ, ᱨᱚᱥ ᱟᱭᱞᱮᱱᱰ ᱟᱨ ᱱᱚᱨᱛᱷ ᱵᱮ ᱟᱭᱞᱮᱱᱰ, ᱛᱚ ᱟᱯᱮ ᱯᱨᱮᱯᱷᱟᱨ ᱯᱮ ᱱᱚᱣᱟ ᱯᱷᱚᱨᱮᱥᱴ ᱨᱮ ᱴᱨᱮᱠᱤᱝ ᱨᱮᱱᱟᱜ᱾ ᱟᱹᱰᱤ ᱪᱚᱨᱚᱠ ᱵᱩᱡᱷᱟᱹᱜᱼᱟ, ᱟᱹᱰᱤ ᱪᱚᱨᱚᱠ ᱵᱩᱡᱷᱟᱹᱜᱼᱟ᱾ ᱫᱟᱜ ᱨᱮ ᱵᱳᱴ ᱢᱟ ᱥᱚᱵ ᱥᱚᱢᱚᱭ ᱜᱮ ᱪᱟᱹᱞᱩᱜ ᱠᱟᱱᱟ ᱵᱚᱱ, ᱠᱤᱱᱛᱩ ᱢᱤᱫ ᱡᱟᱭᱜᱟ ᱴᱨᱮᱠᱤᱝ ᱯᱮ, ᱚᱱᱟ ᱡᱚᱝᱜᱚᱞ ᱵᱷᱤᱛᱤᱨ ᱛᱮ ᱟᱹᱰᱤ ᱪᱚᱨᱚᱠ ᱥᱟᱯᱷᱟᱨᱤ ᱵᱩᱡᱷᱟᱹᱜ ᱜᱮᱭᱟ᱾ ᱟᱨ ᱡᱮᱛᱮ ᱞᱚᱜᱚᱱ ᱥᱮᱴᱮᱨ ᱫᱟᱲᱮᱭᱟᱜᱼᱟ ᱯᱮ, ᱟᱨ ᱤᱱᱟᱹ ᱵᱮᱥᱴ, ᱢᱟᱱᱮ 10ᱴᱟ 11ᱴᱟ ᱥᱩᱫᱷᱟ ᱥᱮᱴᱮᱨ ᱞᱮᱠᱷᱟᱱ ᱚᱸᱰᱮ 3ᱴᱟ ᱫᱷᱟᱹᱵᱤᱡ ᱯᱩᱨᱟᱹ ᱟᱯᱮ ᱣᱟᱴᱟᱨ ᱮᱠᱴᱤᱵᱷᱤᱴᱤᱥ ᱠᱚᱨᱟᱣ ᱫᱟᱲᱮᱭᱟᱜᱼᱟ ᱯᱮ᱾ ᱟᱨ ᱣᱟᱴᱟᱨ ᱮᱠᱴᱤᱵᱷᱤᱴᱤ ᱢᱚᱫᱽᱫᱷᱮ ᱡᱮᱴᱟ ᱥᱠᱩᱵᱟ ᱦᱩᱭᱩᱜ ᱜᱮᱭᱟ, ᱥᱠᱩᱵᱟ ᱠᱤᱱᱛᱩ ᱮᱞᱤᱯᱷᱮᱱᱴᱟ ᱵᱤᱪ ᱨᱮ ᱵᱟᱝ ᱦᱩᱭᱩᱜ ᱜᱮᱭᱟ᱾ ᱵᱟᱝ ᱦᱩᱭᱩᱜ ᱜᱮᱭᱟ᱾ ᱥᱠᱩᱵᱟ ᱫᱚ ᱟᱨ ᱢᱤᱫᱴᱟᱝ ᱵᱤᱪ ᱨᱮ ᱦᱩᱭᱩᱜ ᱜᱮᱭᱟ᱾ ᱩᱱᱠᱩ ᱮᱡᱮᱱᱴ ᱵᱟᱞᱟ ᱜᱮ ᱞᱟᱹᱭ ᱟᱯᱮᱭᱟ ᱠᱚ ᱱᱟᱦᱟᱜ, ᱪᱮᱫᱟᱜ ᱥᱮ ᱚᱱᱟ ᱥᱮᱛᱟᱜ ᱵᱮᱲᱟ ᱜᱮ ᱯᱨᱟᱭ ᱛᱚ ᱟᱹᱰᱤ ᱪᱚᱨᱚᱠ ᱫᱟᱜ ᱠᱞᱤᱱ ᱛᱟᱦᱮᱱ ᱜᱮᱭᱟ ᱟᱨ ᱟᱹᱰᱤ ᱪᱚᱨᱚᱠ ᱧᱮᱞ ᱫᱟᱲᱮᱭᱟᱜᱼᱟ ᱯᱮ ᱮᱠᱥᱯᱤᱨᱤᱭᱮᱱᱥ, ᱥᱠᱩᱵᱟ ᱰᱟᱭᱤᱵᱷ ᱥᱯᱮᱥᱤᱯᱷᱤᱠᱟᱞᱤ᱾ ᱟᱯᱮ ᱡᱮ ᱚᱠᱟ ᱦᱳᱴᱮᱞ ᱨᱮ ᱛᱟᱦᱮᱱ ᱠᱟᱱᱟ ᱯᱮ, ᱩᱱᱠᱩ ᱦᱳᱴᱮᱞ ᱨᱮᱱᱟᱜ ᱡᱮ ᱨᱤᱥᱮᱯᱥᱚᱱᱤᱥᱴ ᱠᱚ ᱛᱟᱦᱮᱱ ᱜᱮᱭᱟ, ᱚᱸᱰᱮ ᱜᱮ ᱠᱩᱞᱤ ᱞᱮᱠᱷᱟᱱ ᱩᱱᱠᱩ ᱜᱮ ᱡᱚᱛᱚ ᱵᱮᱵᱚᱥᱛᱷᱟ ᱠᱚᱨᱟᱣ ᱯᱨᱟᱭ, ᱦᱳᱭ, ᱡᱩᱫᱤ ᱮᱡᱮᱱᱴ ᱛᱷᱨᱩ ᱛᱮ ᱵᱟᱯᱮ ᱪᱟᱞᱟᱜ ᱠᱟᱱᱟ, ᱛᱚ ᱟᱠᱚ ᱜᱮ ᱡᱚᱛᱚ ᱵᱮᱵᱚᱥᱛᱷᱟ᱾ ᱟᱨ ᱮᱡᱮᱱᱴ ᱛᱷᱨᱩ ᱛᱮ ᱡᱩᱫᱤ ᱪᱟᱞᱟᱜ ᱠᱟᱱᱟ ᱯᱮ, ᱛᱟᱦᱚᱞᱮ ᱢᱟ ᱩᱱᱠᱩ ᱞᱟᱦᱟ ᱠᱷᱚᱱ ᱜᱮ ᱟᱯᱮ ᱪᱮᱫ ᱦᱚᱸ ᱵᱟᱯᱮ ᱦᱟᱨᱠᱮᱛᱚᱜᱼᱟ, ᱩᱱᱠᱩ ᱡᱚᱛᱚ ᱠᱚᱨᱟᱭᱟᱠᱚ᱾ ᱟᱫᱚ ᱛᱚ ᱦᱩᱭᱱᱟ, ᱛᱚ ᱮᱞᱤᱯᱷᱮᱱᱴᱟ ᱵᱤᱪ ᱥᱮᱱ ᱞᱮᱱᱟ ᱯᱮ᱾ ᱮᱞᱤᱯᱷᱮᱱᱴᱟ ᱵᱤᱪ ᱨᱮ ᱟᱹᱰᱤ ᱜᱟᱱ ᱮᱠᱴᱤᱵᱷᱤᱴᱤ ᱛᱟᱦᱮᱱ ᱠᱟᱱᱟ, ᱡᱮᱢᱚᱱ ᱵᱟᱱᱟᱱᱟ ᱨᱟᱭᱤᱰ, ᱡᱮᱴ ᱥᱠᱤ, ᱵᱟᱱᱟᱱᱟ ᱨᱟᱭᱤᱰ, ᱛᱟᱨᱯᱚᱨᱮ ᱢᱟᱱᱮ ᱟᱨᱚ ᱚᱱᱟ ᱡᱮ ᱜᱞᱟᱥ ᱵᱳᱴ ᱨᱟᱭᱤᱰ, ᱥᱤ ᱣᱟᱠ, ᱥᱤ ᱣᱟᱠ, ᱥᱤ ᱣᱟᱠ, ᱰᱤᱯ ᱥᱤ ᱣᱟᱠ, ᱚᱱᱟ ᱠᱚ ᱛᱟᱦᱮᱸ ᱞᱮᱱᱟ᱾ ᱟᱹᱰᱤ ᱜᱟᱱ ᱠᱤᱪᱷᱩ ᱛᱟᱦᱮᱱᱟ, ᱢᱟᱱᱮ ᱟᱫᱚ ᱴᱟᱠᱟ ᱱᱤᱭᱮ ᱜᱮ ᱵᱮᱯᱟᱨ᱾ ᱟᱹᱞᱤᱧ ᱮᱡᱮᱱᱴ ᱡᱮᱦᱮᱛᱩ ᱵᱟᱹᱞᱤᱧ ᱦᱟᱛᱟᱣ ᱞᱮᱜᱼᱟ ᱞᱤᱧ, ᱚᱱᱟ ᱠᱷᱟᱹᱛᱤᱨ ᱛᱮᱜᱮ ᱟᱹᱞᱤᱧ ᱵᱷᱟᱹᱵᱤ ᱠᱮᱜᱼᱟ ᱞᱤᱧ ᱚᱱᱟ ᱯᱩᱭᱥᱟᱹ ᱫᱚ ᱚᱱᱟ ᱥᱱᱚᱨᱠᱮᱞᱤᱝ ᱣᱟᱴᱟᱨ ᱮᱠᱴᱤᱵᱷᱤᱴᱤᱡᱽ ᱨᱮᱜᱮ ᱠᱤᱪᱷᱩ ᱤᱱᱵᱷᱮᱥᱴ ᱠᱮᱜᱼᱟ ᱞᱤᱧ᱾ ᱛᱚ ᱦᱩᱭᱱᱟ ᱯᱷᱳᱨᱛᱷ ᱱᱟᱢᱵᱟᱨ ᱫᱤᱱ ᱨᱮ, ᱡᱮᱴᱟ ᱞᱟᱹᱭ ᱠᱮᱫ ᱯᱤᱧ ᱥᱮᱛᱟᱜ ᱨᱮ ᱠᱟᱞᱟᱯᱟᱛᱷᱚᱨ ᱵᱤᱪ ᱨᱮᱱᱟᱜ ᱥᱟᱱᱨᱟᱭᱤᱡᱽ ᱧᱮᱞ ᱠᱟᱛᱮ ᱪᱟᱞᱟᱜ ᱯᱮ ᱣᱟᱴᱟᱨ ᱮᱠᱴᱤᱵᱷᱤᱴᱤ ᱮᱞᱤᱯᱷᱮᱱᱴᱟ ᱵᱤᱪ ᱨᱮ᱾ ᱠᱚᱢᱯᱞᱤᱴ ᱮᱱᱟ, ᱨᱩᱣᱟᱹᱲ ᱮᱱᱟ ᱯᱮ᱾ ᱛᱟᱨᱯᱚᱨ ᱱᱮᱠᱥᱴ ᱰᱮ ᱨᱮ ᱦᱮᱵᱷᱞᱚᱠ ᱴᱟᱴᱟ ᱵᱟᱭ ᱵᱟᱭ ᱠᱟᱛᱮ ᱱᱤᱛᱚᱜ ᱪᱟᱞᱟᱜ ᱦᱩᱭᱩᱜᱼᱟ ᱱᱤᱞ ᱛᱮ᱾ ᱱᱤᱞ ᱛᱮ᱾ ᱛᱚ ᱯᱷᱤᱯᱛᱷ ᱱᱚᱢᱵᱚᱨ ᱰᱮ ᱨᱮ ᱥᱮᱛᱟᱜ ᱥᱮᱛᱟᱜ ᱩᱰᱩᱠᱚᱜ ᱯᱮ, ᱥᱮᱛᱟᱜ ᱨᱮᱜᱮ ᱛᱟᱦᱮᱸ ᱫᱚᱨᱠᱟᱨ ᱟᱯᱮᱭᱟᱜ ᱠᱨᱩᱡᱽ᱾ ᱚᱱᱟ ᱦᱚᱸ ᱚᱱᱠᱟ ᱯᱮᱭᱟ ᱠᱨᱩᱡᱽ ᱛᱟᱦᱮᱱ ᱜᱮᱭᱟ, ᱯᱮᱭᱟ ᱯᱩᱱᱭᱟ, ᱥᱮᱢ ᱚᱱᱟ ᱠᱚ ᱠᱨᱩᱡᱽ ᱜᱮ᱾ ᱟᱨ ᱴᱟᱭᱤᱢ ᱚᱱᱠᱟ ᱜᱮ ᱞᱟᱜᱟᱜ ᱜᱮᱭᱟ, ᱮᱠᱡᱮᱠᱴ ᱢᱟ ᱵᱟᱹᱞᱤᱧ ᱩᱭᱦᱟᱹᱨᱮᱜᱼᱟ ᱞᱤᱧ, ᱛᱚ 25 ᱠᱷᱚᱱ 30 ᱢᱤᱱᱤᱴ ᱜᱟᱱ ᱴᱟᱭᱤᱢ ᱞᱟᱜᱟᱜᱼᱟ ᱠᱨᱩᱡᱽ ᱛᱮ᱾ ᱛᱚ ᱟᱯᱮ ᱥᱮᱴᱮᱨᱚᱜᱼᱟ ᱯᱮ ᱱᱤᱞ ᱛᱮ᱾ ᱛᱚ 10ᱴᱟ 11ᱴᱟ ᱵᱷᱤᱛᱤᱨ ᱨᱮᱜᱮ ᱱᱤᱞ ᱥᱮᱴᱮᱨ ᱮᱱᱟ ᱯᱮ, ᱯᱷᱟᱴᱟᱯᱷᱟᱴ ᱨᱮᱰᱤ ᱠᱟᱛᱮ, ᱯᱷᱨᱮᱥ ᱵᱟᱲᱟ ᱠᱟᱛᱮ, ᱡᱚᱢ ᱵᱟᱲᱟ ᱠᱟᱛᱮ ᱥᱤᱫᱷᱟ ᱩᱴᱷᱟᱹᱜ ᱯᱮ ᱱᱮᱥᱱᱟᱞ ᱵᱨᱤᱡᱽ᱾ ᱱᱤᱞ ᱨᱮᱢᱟ ᱚᱱᱟᱜᱮ ᱚᱱᱟᱜᱮ ᱢᱤᱫᱴᱟᱝ ᱯᱷᱮᱢᱟᱥ᱾ ᱚᱱᱟᱜᱮ ᱢᱤᱫᱴᱟᱝ ᱯᱷᱮᱢᱟᱥ, ᱵᱟᱫ ᱵᱟᱹᱠᱤ ᱵᱤᱪ ᱢᱮᱱᱟᱜᱼᱟ, ᱩᱱᱟᱹᱜ ᱰᱮᱰ ᱠᱚᱨᱟᱞ ᱣᱤᱛᱷ ᱱᱮᱪᱟᱨᱟᱞ ᱵᱞᱤᱪ᱾ ᱦᱳᱭ, ᱚᱱᱟᱜᱮ ᱢᱤᱫᱴᱟᱝ ᱡᱤᱱᱤᱥ ᱧᱮᱞ ᱞᱟᱹᱜᱤᱫ ᱡᱷᱚᱛᱚ ᱦᱚᱲ ᱪᱟᱞᱟᱜ ᱜᱮᱭᱟ ᱠᱚ ᱢᱟᱱᱮ ᱱᱤᱞ ᱛᱮ᱾ ᱟᱨ ᱚᱠᱟ ᱧᱮᱞᱟ ᱯᱮ ᱥᱮ ᱵᱟᱯᱮ ᱧᱮᱞᱟ, ᱚᱱᱟ ᱫᱚ ᱢᱟᱥᱴ ᱧᱮᱞ ᱛᱟᱦᱮᱱ ᱜᱮᱭᱟ᱾ ᱦᱳᱭ, ᱛᱚ ᱚᱱᱟ ᱮᱠᱫᱚᱢ ᱪᱟᱞᱟᱜ ᱜᱮ ᱦᱩᱭᱩᱜᱼᱟ᱾ ᱛᱚ ᱞᱚᱜᱚᱱ, ᱡᱚᱛᱚ ᱞᱚᱜᱚᱱ ᱞᱚᱜᱚᱱ ᱪᱟᱞᱟᱣ ᱫᱟᱲᱮᱭᱟᱜᱼᱟ ᱯᱮ, ᱛᱚᱛᱚ ᱵᱮᱥ ᱞᱮᱠᱟ ᱧᱮᱞ ᱫᱟᱲᱮᱭᱟᱜᱼᱟ ᱯᱮ, ᱠᱟᱨᱚᱱ ᱚᱱᱟ ᱡᱮ ᱡᱳᱣᱟᱨ ᱴᱟ ᱦᱤᱡᱩᱜ ᱜᱮᱭᱟ ᱥᱮ, ᱫᱟᱜ ᱡᱟᱹᱥᱛᱤ ᱨᱟᱠᱟᱵ ᱞᱮᱠᱷᱟᱱ, ᱛᱚ ᱵᱮᱥ ᱞᱮᱠᱟ ᱵᱟᱯᱮ, ᱵᱟᱨᱭᱟ ᱵᱨᱤᱡᱽ ᱢᱮᱱᱟᱜᱼᱟ, ᱛᱚ ᱵᱟᱨᱭᱟ ᱵᱨᱤᱡᱽ ᱢᱟᱱᱮ ᱵᱮᱥ ᱞᱮᱠᱟ ᱵᱟᱯᱮ ᱧᱮᱞ ᱫᱟᱲᱮᱭᱟᱜᱼᱟ᱾ ᱛᱚ ᱡᱚᱛᱚ ᱞᱚᱜᱚᱱ ᱪᱟᱞᱟᱣ ᱫᱟᱲᱮᱭᱟᱜᱼᱟ ᱯᱮ, ᱛᱚᱛᱚ ᱜᱮ ᱵᱮᱥᱴ᱾ ᱛᱟᱨᱯᱚᱨᱮ ᱚᱱᱟ ᱵᱨᱤᱡᱽ ᱠᱚ ᱧᱮᱞ ᱵᱟᱲᱟ ᱠᱟᱛᱮ, ᱠᱚᱨᱟᱞ ᱠᱚ ᱧᱮᱞ ᱵᱟᱲᱟ ᱠᱟᱛᱮ, ᱛᱟᱨᱯᱚᱨ ᱚᱸᱰᱮ ᱠᱷᱚᱱ ᱥᱤᱫᱷᱟ ᱩᱰᱩᱠᱚᱜ ᱯᱮ 4ᱴᱟ ᱠᱚᱥᱮᱱ᱾ ᱛᱚᱠᱷᱚᱱ ᱟᱨ ᱢᱤᱫᱴᱟᱝ ᱡᱟᱭᱜᱟ ᱢᱮᱱᱟᱜᱼᱟ, ᱚᱱᱟ ᱫᱚ ᱦᱩᱭᱩᱜ ᱠᱟᱱᱟ ᱞᱚᱠᱥᱢᱚᱱᱯᱩᱨ 1 ᱵᱤᱪ᱾ ᱟᱨ ᱱᱚᱣᱟ ᱱᱮᱥᱱᱟᱞ ᱵᱨᱤᱡᱽ ᱴᱟ ᱢᱮᱱᱟᱜᱼᱟ ᱞᱚᱠᱥᱢᱚᱱᱯᱩᱨ 2 ᱵᱤᱪ᱾ ᱛᱚ ᱞᱚᱠᱥᱢᱚᱱᱯᱩᱨ 1 ᱵᱤᱪ ᱦᱩᱭᱩᱜ ᱠᱟᱱᱟ ᱥᱟᱱᱥᱮᱴ ᱞᱟᱹᱜᱤᱫ ᱯᱷᱮᱢᱟᱥ ᱜᱮᱭᱟ᱾ ᱛᱚ ᱞᱚᱜᱚᱱ ᱞᱚᱜᱚᱱ ᱚᱸᱰᱮ ᱪᱟᱞᱟᱜ ᱯᱮ, ᱥᱟᱱᱥᱮᱴ ᱴᱟ ᱚᱸᱰᱮ ᱟᱹᱰᱤ ᱪᱚᱨᱚᱠ ᱧᱮᱞᱚᱜ ᱜᱮᱭᱟ᱾ ᱛᱚ ᱚᱸᱰᱮ ᱠᱟᱹᱴᱤᱡ ᱴᱟᱭᱤᱢ ᱥᱯᱮᱱᱰ ᱯᱮ, ᱡᱚᱢ ᱯᱮ᱾ ᱚᱸᱰᱮ ᱜᱮ ᱟᱹᱞᱤᱧ ᱠᱮᱱᱰᱮᱞ ᱞᱟᱭᱤᱴ ᱡᱚᱢᱟᱜ ᱫᱚ ᱦᱩᱭ ᱞᱮᱱ ᱛᱤᱧᱟ᱾ ᱠᱮᱱᱰᱮᱞ ᱞᱟᱭᱤᱴ ᱦᱩᱭ ᱞᱮᱱ ᱛᱟᱹᱞᱤᱧᱟ᱾ ᱛᱚ ᱚᱸᱰᱮ ᱡᱚᱢ ᱵᱟᱲᱟ ᱠᱟᱛᱮ ᱛᱟᱨᱯᱚᱨ ᱥᱮᱫᱤᱱ ᱫᱚ ᱨᱤᱴᱟᱨᱱᱚᱜ ᱯᱮ᱾ ᱨᱤᱴᱟᱨᱱ ᱯᱚᱨᱮ ᱱᱮᱠᱥᱴ ᱰᱮ, ᱢᱟᱱᱮ 6 ᱱᱟᱢᱵᱟᱨ ᱰᱮ ᱨᱮ ᱮᱠᱫᱚᱢ ᱥᱮᱛᱟᱜ ᱥᱮᱛᱟᱜ ᱵᱮᱨᱮᱫ ᱯᱮ, ᱵᱮᱨᱮᱫ ᱠᱟᱛᱮ ᱚᱱᱟ ᱦᱚᱸ ᱮᱠᱫᱚᱢ ᱵᱷᱳᱨ 4ᱴᱟ 5ᱴᱟ ᱨᱮ ᱵᱮᱨᱮᱫ ᱯᱮ᱾ ᱵᱮᱨᱮᱫ ᱠᱟᱛᱮ ᱜᱮ ᱥᱤᱫᱷᱟ ᱪᱟᱞᱟᱜ ᱯᱮ ᱥᱤᱛᱟᱯᱩᱨ ᱵᱤᱪ, ᱚᱱᱟ ᱮᱠᱫᱚᱢ ᱥᱩᱨ ᱨᱮᱜᱮ ᱛᱟᱦᱮᱱ ᱜᱮᱭᱟ᱾ ᱱᱤᱞ ᱟᱭᱞᱮᱱᱰ ᱴᱟ ᱮᱠᱫᱚᱢ ᱦᱩᱰᱤᱧ ᱥᱟ ᱟᱭᱞᱮᱱᱰ ᱠᱟᱱᱟ᱾ ᱛᱚ ᱠᱳᱱᱳ ᱯᱨᱚᱵᱞᱮᱢ ᱵᱟᱝ ᱦᱩᱭᱩᱜᱼᱟ᱾ ᱟᱨ ᱚᱸᱰᱮᱱᱟᱜ ᱢᱟ ᱚᱸᱰᱮ ᱦᱚᱸ ᱚᱱᱠᱟ ᱜᱮ, ᱢᱟᱱᱮ ᱟᱯᱮ ᱵᱷᱟᱲᱟ ᱦᱚᱸ ᱧᱟᱢ ᱫᱟᱲᱮᱭᱟᱜᱼᱟ ᱯᱮ, ᱵᱟᱠᱷᱟᱱ ᱥᱠᱩᱴᱤ᱾ ᱟᱨ ᱟᱹᱞᱤᱧ ᱯᱨᱚᱛᱛᱮᱠ ᱡᱟᱭᱜᱟ ᱨᱮᱜᱮ ᱟᱹᱞᱤᱧ ᱫᱚ ᱥᱠᱩᱴᱤ ᱜᱮ ᱦᱟᱛᱟᱣ ᱟᱠᱟᱫ ᱞᱤᱧ᱾ ᱛᱚ ᱚᱱᱟ ᱦᱳᱴᱮᱞ ᱥᱟᱞᱟᱜ ᱜᱮ ᱴᱟᱭᱤᱯ ᱛᱟᱦᱮᱱ ᱜᱮᱭᱟ᱾ ᱛᱚ ᱥᱤᱫᱷᱟ ᱪᱟᱞᱟᱜ ᱟᱯᱮ, ᱥᱤᱫᱷᱟ ᱥᱤᱛᱟᱯᱩᱨ ᱵᱤᱪ, ᱚᱸᱰᱮ ᱟᱹᱰᱤ ᱪᱚᱨᱚᱠ ᱧᱮᱞᱚᱜ ᱜᱮᱭᱟ ᱚᱱᱟ ᱥᱟᱱᱨᱟᱭᱤᱡᱽ ᱴᱟ᱾ ᱛᱚ ᱟᱹᱰᱤ ᱢᱚᱥᱛ ᱵᱩᱡᱷᱟᱹᱣ ᱮᱱᱟ, ᱠᱤᱱᱛᱩ ᱟᱹᱞᱤᱧᱟᱜ ᱢᱟ ᱞᱟᱠ ᱠᱷᱟᱨᱟᱯ ᱛᱟᱦᱮᱸ ᱞᱮᱱᱟ, ᱛᱚ ᱩᱱ ᱦᱤᱞᱳᱜ ᱠᱟᱹᱴᱤᱡ ᱨᱤᱢᱤᱞ ᱠᱷᱟᱹᱛᱤᱨ ᱛᱮ ᱵᱮᱥ ᱞᱮᱠᱟ ᱵᱟᱹᱞᱤᱧ ᱧᱮᱞ ᱫᱟᱲᱮ ᱞᱮᱭᱟ ᱞᱤᱧ᱾ ᱥᱤᱛᱟᱯᱩᱨ ᱵᱤᱪ ᱧᱮᱞ ᱠᱚᱢᱯᱞᱤᱴ ᱯᱚᱨᱮ ᱚᱸᱰᱮ ᱠᱷᱚᱱ ᱩᱰᱩᱠᱚᱜ ᱯᱮ, ᱩᱰᱩᱠ ᱠᱟᱛᱮ ᱮᱠᱮᱵᱟᱨᱮ ᱧᱮᱞ ᱛᱟᱵᱚᱱ ᱯᱮ ᱵᱷᱚᱨᱚᱛᱯᱩᱨ ᱵᱤᱪ᱾ ᱚᱱᱟ ᱵᱷᱚᱨᱚᱛᱯᱩᱨ ᱵᱤᱪ ᱴᱟ ᱦᱩᱭᱩᱜ ᱠᱟᱱᱟ ᱱᱤᱞ ᱟᱭᱞᱮᱱᱰ ᱨᱮᱱᱟᱜ ᱣᱟᱴᱟᱨ ᱮᱠᱴᱤᱵᱷᱤᱴᱤ ᱵᱤᱪ᱾ ᱛᱚ ᱚᱸᱰᱮ ᱦᱚᱸ ᱣᱟᱴᱟᱨ ᱮᱠᱴᱤᱵᱷᱤᱴᱤ ᱦᱩᱭᱩᱜ ᱜᱮᱭᱟ᱾ ᱛᱚ ᱚᱠᱚᱭ ᱡᱩᱫᱤ ᱤᱪᱪᱷᱟᱭ ᱯᱮ ᱟᱨ ᱢᱤᱫ ᱡᱟᱭᱜᱟ ᱠᱚᱨᱟᱣ ᱫᱟᱲᱮᱭᱟᱜᱼᱟ ᱯᱮ᱾ ᱛᱚ ᱣᱟᱴᱟᱨ ᱮᱠᱴᱤᱵᱷᱤᱴᱤ ᱠᱚ ᱢᱮᱱᱟᱜᱼᱟ, ᱵᱟᱝᱠᱷᱟᱱ ᱚᱱᱟ ᱦᱩᱰᱤᱧ ᱥᱟ ᱢᱤᱫᱴᱟᱝ ᱵᱤᱪ, ᱚᱱᱟ ᱡᱮᱴᱤ ᱯᱟᱥᱮ ᱨᱮᱜᱮ ᱚᱱᱟ ᱵᱤᱪ ᱴᱟ᱾ ᱛᱚ ᱚᱱᱟ ᱵᱤᱪ ᱠᱚ ᱧᱮᱞ ᱠᱟᱛᱮ ᱛᱟᱨᱯᱚᱨ ᱨᱩᱢ ᱛᱮ ᱥᱮᱴᱮᱨᱚᱜ ᱯᱮ, ᱯᱩᱨᱟᱹ ᱯᱷᱨᱮᱥᱚᱜ ᱯᱮ, ᱞᱚᱜᱚᱱ ᱞᱚᱜᱚᱱ ᱞᱟᱜᱮᱡᱽ ᱠᱚ ᱜᱩᱪᱷᱟᱹᱭ ᱛᱟᱯᱮ᱾ ᱛᱟᱨᱯᱚᱨᱮ ᱚᱸᱰᱮ ᱠᱷᱚᱱ ᱩᱰᱩᱠ ᱦᱩᱭᱩᱜᱼᱟ ᱯᱳᱨᱴ ᱵᱞᱮᱭᱟᱨ ᱞᱟᱹᱜᱤᱫ᱾ ᱟᱨ ᱱᱤᱞ ᱟᱭᱞᱮᱱᱰ ᱫᱚ ᱢᱤᱫ ᱫᱤᱱ ᱜᱮ ᱮᱱᱟᱯᱷ, ᱢᱤᱫ ᱫᱤᱱ ᱨᱮᱜᱮ ᱠᱚᱢᱯᱞᱤᱴ ᱮᱱᱟ᱾ ᱛᱟᱨᱯᱚᱨᱮ ᱟᱯᱮᱭᱟᱜ ᱠᱨᱩᱡᱽ ᱛᱟᱦᱮᱸ ᱫᱚᱨᱠᱟᱨ, 11ᱴᱟ 12ᱴᱟ ᱠᱚᱥᱮᱱ ᱠᱨᱩᱡᱽ ᱛᱟᱦᱮᱸ ᱫᱚᱨᱠᱟᱨ᱾ ᱛᱚ ᱟᱯᱮ ᱥᱮᱴᱮᱨᱚᱜ ᱟᱯᱮ ᱱᱟᱦᱟᱜ 1ᱴᱟ 2ᱴᱟ ᱵᱷᱤᱛᱤᱨ ᱨᱮᱜᱮ ᱥᱮᱴᱮᱨᱚᱜ ᱟᱯᱮ ᱯᱳᱨᱴ ᱵᱞᱮᱭᱟᱨ ᱛᱮ᱾ ᱟᱨ ᱮᱠᱫᱚᱢ ᱞᱟᱥᱴ ᱰᱮ ᱡᱮᱫᱤᱱ ᱯᱳᱨᱴ ᱵᱞᱮᱭᱟᱨ, ᱩᱱ ᱦᱤᱞᱳᱜ ᱱᱤᱞ ᱠᱷᱚᱱ ᱨᱩᱣᱟᱹᱲ ᱯᱚᱨᱮ ᱟᱯᱮ ᱯᱳᱨᱴ ᱵᱞᱮᱭᱟᱨ ᱨᱮ ᱟᱨ ᱢᱤᱫᱴᱟᱝ ᱫᱚᱦᱚ ᱫᱟᱲᱮᱭᱟᱜᱼᱟ ᱯᱮ ᱪᱤᱲᱤᱭᱟ ᱴᱟᱯᱩ ᱵᱤᱪ, ᱡᱮᱴᱟ ᱟᱹᱞᱤᱧ ᱵᱟᱹᱞᱤᱧ ᱥᱮᱱ ᱞᱮᱱᱟᱞᱤᱧ, ᱮᱛᱚ ᱜᱮ ᱦᱚᱲᱢᱚ ᱠᱷᱟᱨᱟᱯ ᱪᱟᱵᱟ ᱞᱮᱱᱟ᱾ ᱛᱚ ᱠᱮᱱᱥᱮᱞ ᱠᱮᱜᱼᱟ ᱞᱤᱧ, ᱟᱨ ᱵᱟᱹᱞᱤᱧ ᱥᱮᱱ ᱞᱮᱱᱟᱞᱤᱧ᱾ ᱪᱤᱲᱤᱭᱟ ᱴᱟᱯᱩ ᱵᱤᱪ ᱠᱚᱢᱯᱞᱤᱴ ᱯᱚᱨᱮ ᱢᱚᱴᱟᱢᱩᱴᱤ ᱟᱱᱰᱟᱢᱟᱱ ᱨᱮᱱᱟᱜ ᱡᱷᱚᱛᱚ ᱠᱤᱪᱷᱩ ᱜᱮ ᱠᱚᱢᱯᱞᱤᱴ ᱮᱱᱟ, ᱡᱚᱛᱚᱴᱟ ᱫᱮᱠᱷᱟ ᱨᱮᱱᱟᱜ᱾ ᱟᱨ ᱞᱟᱹᱭ ᱞᱮᱠᱷᱟᱱ ᱢᱟ ᱟᱨᱚ ᱢᱟ ᱡᱤᱱᱤᱥ ᱢᱮᱱᱟᱜ ᱜᱮᱭᱟ, ᱟᱨᱚ ᱟᱹᱰᱤ ᱜᱟᱱ ᱠᱤᱪᱷᱩ ᱢᱮᱱᱟᱜᱼᱟ, ᱠᱤᱱᱛᱩ ᱟᱹᱞᱤᱧ ᱚᱠᱟ ᱠᱚᱨᱮ ᱪᱟᱞᱟᱣ ᱠᱟᱱᱟᱞᱤᱧ, ᱪᱮᱫᱠᱟ ᱯᱞᱮᱱ ᱛᱟᱦᱮᱸ ᱞᱮᱱᱟ, ᱚᱱᱟᱜᱮ ᱥᱮᱭᱟᱨ ᱠᱮᱫ ᱯᱮᱭᱟᱞᱤᱧ᱾ ᱛᱚ ᱦᱳᱭ, ᱱᱚᱝᱠᱟ ᱜᱮ ᱛᱟᱦᱮᱸ ᱞᱮᱱᱟ ᱟᱱᱫᱟᱢᱟᱱ ᱨᱮᱱᱟᱜ ᱴᱩᱨ᱾ ᱛᱟᱨᱯᱚᱨ ᱮᱠᱫᱚᱢ 7 ᱱᱚᱢᱵᱚᱨ ᱰᱮ, 7 ᱱᱚᱢᱵᱚᱨ ᱰᱮ ᱱᱟ? 7 ᱱᱚᱢᱵᱚᱨ ᱰᱮ ᱨᱮ ᱟᱯᱮᱭᱟᱜ ᱯᱷᱞᱟᱭᱤᱴ ᱛᱟᱦᱮᱸ ᱫᱚᱨᱠᱟᱨ ᱥᱮᱛᱟᱜ ᱥᱮᱛᱟᱜ, ᱵᱟᱝᱠᱷᱟᱱ ᱡᱚᱠᱷᱚᱱ ᱤᱪᱪᱷᱟ᱾ ᱛᱟᱨᱯᱚᱨᱮ ᱚᱸᱰᱮ ᱠᱷᱚᱱ ᱥᱤᱫᱷᱟ ᱠᱳᱞᱠᱟᱛᱟ ᱨᱩᱣᱟᱹᱲ ᱫᱟᱲᱮᱭᱟᱜᱼᱟ ᱯᱮ, ᱵᱟ ᱟᱨ ᱚᱠᱚᱭ ᱚᱠᱟᱨᱮ ᱪᱮᱱᱱᱟᱭ ᱥᱮ ᱟᱨ ᱦᱳᱭ, ᱚᱠᱟᱨᱮ ᱢᱟᱱᱮ ᱵᱟᱨᱭᱟ ᱯᱷᱞᱟᱭᱤᱴ ᱢᱟᱱᱮ ᱛᱟᱦᱮᱱ ᱜᱮᱭᱟ, ᱪᱮᱱᱱᱟᱭ ᱠᱷᱚᱱ ᱵᱟᱠᱷᱟᱱ ᱠᱳᱞᱠᱟᱛᱟ ᱠᱷᱚᱱ᱾ ᱚᱠᱚᱭ ᱚᱠᱟᱨᱮ ᱨᱤᱴᱟᱨᱱ ᱠᱟᱱᱟ ᱯᱮ, ᱨᱤᱴᱟᱨᱱ ᱫᱟᱲᱮᱭᱟᱜᱼᱟ ᱯᱮ᱾ ᱛᱚ ᱱᱚᱣᱟ ᱜᱮ ᱛᱟᱦᱮᱸ ᱞᱮᱱᱟ ᱟᱹᱞᱤᱧᱟᱜ ᱯᱞᱮᱱ, ᱪᱮᱫᱠᱟ ᱛᱟᱦᱮᱸ ᱞᱮᱱᱟ ᱚᱱᱠᱟ ᱜᱮ ᱥᱮᱭᱟᱨ ᱠᱮᱫ ᱯᱮᱭᱟᱞᱤᱧ᱾ ᱦᱳᱭ᱾ ᱮᱵᱟᱨ ᱦᱩᱭᱩᱜ ᱠᱟᱱᱟ ᱠᱷᱚᱨᱪᱟ ᱛᱤᱱᱟᱹᱜ? ᱵᱟᱡᱮᱴ᱾ ᱠᱷᱚᱨᱪᱟ, ᱵᱟᱡᱮᱴ ᱛᱤᱱᱟᱹᱜ? ᱢᱮᱱ ᱡᱮᱴᱟ ᱵᱟᱡᱮᱴ ᱛᱤᱱᱟᱹᱜ? ᱵᱟᱡᱮᱴ ᱴᱟ ᱤᱧ ᱫᱚ ᱵᱟᱝ ᱞᱟᱹᱭ, ᱵᱟᱡᱮᱴ ᱰᱤᱯᱟᱨᱴᱢᱮᱱᱴ ᱫᱚ ᱟᱡᱟᱜ᱾ ᱵᱟᱡᱮᱴ ᱫᱚ, ᱵᱟᱡᱮᱴ ᱢᱟ ᱪᱮᱫ ᱞᱟᱹᱭ ᱜᱮᱭᱟ ᱠᱚ, ᱰᱮ ᱣᱟᱭᱤᱡ ᱵᱟᱡᱮᱴ ᱠᱟᱞᱠᱩᱞᱮᱴᱚᱜ ᱜᱮᱭᱟ᱾ ᱚᱱᱟ ᱢᱟ ᱮᱢᱛᱤ ᱮᱠᱟᱣᱩᱱᱴᱮᱱᱴ ᱞᱮᱠᱟ ᱢᱟ ᱵᱟᱯᱮ ᱞᱟᱹᱭᱟ ᱯᱮ᱾ ᱢᱟᱱᱮ ᱱᱚᱨᱢᱟᱞ ᱦᱩᱭᱩᱜ ᱠᱟᱱᱟ, ᱦᱚᱲ 3 ᱫᱤᱱ ᱨᱮᱦᱚᱸ ᱪᱟᱞᱟᱣ ᱠᱟᱛᱮ ᱦᱮᱡ ᱟᱠᱟᱱᱟ ᱠᱚ, ᱢᱟᱱᱮ ᱡᱷᱚᱛᱚ ᱡᱟᱭᱜᱟ ᱨᱮ ᱢᱤᱫ ᱫᱤᱱ, ᱢᱤᱫ ᱫᱤᱱ, ᱢᱤᱫ ᱫᱤᱱ᱾ ᱛᱟᱯᱚᱨᱮ ᱟᱹᱞᱤᱧ ᱫᱚ ᱠᱟᱹᱴᱤᱡ ᱪᱩᱞᱩᱝ ᱵᱷᱟᱹᱵᱤ ᱠᱮᱜᱼᱟ ᱞᱤᱧ ᱡᱮ ᱠᱟᱹᱴᱤᱡ ᱪᱩᱞᱩᱝ ᱵᱮᱥ ᱞᱮᱠᱟ ᱮᱠᱥᱯᱤᱨᱤᱭᱮᱱᱥ ᱠᱟᱛᱮ ᱫᱟᱬᱟᱱᱟᱞᱤᱧ, ᱛᱟᱠᱤ ᱢᱟᱱᱮ ᱪᱮᱫ ᱞᱟᱹᱭ ᱜᱮᱭᱟ ᱠᱚ, ᱞᱟᱭᱤᱯᱷ ᱨᱮ ᱢᱤᱫ ᱡᱟᱭᱜᱟ ᱜᱮ ᱥᱮᱱᱚᱜ ᱟᱵᱚᱱ, ᱵᱟᱨ ᱵᱟᱨ ᱵᱟᱵᱚᱱ ᱥᱮᱱ ᱫᱟᱲᱮᱭᱟᱜᱼᱟ, ᱠᱟᱹᱴᱤᱡ ᱪᱩᱞᱩᱝ ᱚᱱᱟ ᱫᱚ ᱵᱟᱡᱮᱴ ᱜᱮᱭᱟ᱾ ᱛᱚ ᱟᱹᱞᱤᱧ ᱡᱮᱛᱮ ᱠᱚᱨᱟᱣ ᱞᱮᱜᱼᱟ ᱞᱤᱧ ᱯᱷᱞᱟᱭᱤᱴ ᱨᱮᱱᱟᱜ, ᱥᱯᱮᱥᱤᱯᱷᱤᱠᱟᱞᱤ ᱯᱷᱞᱟᱭᱤᱴ ᱨᱮᱱᱟᱜ ᱵᱟᱡᱮᱴ ᱫᱚ ᱚᱱᱟ ᱫᱚ ᱰᱤᱯᱷᱟᱨᱚᱜ ᱜᱮᱭᱟ᱾ ᱰᱤᱯᱷᱟᱨ ᱢᱟᱱᱮ ᱥᱴᱟᱨᱴᱤᱝ 6000 ᱠᱷᱚᱱ ᱮᱛᱚᱦᱚᱵ ᱜᱮᱭᱟ, ᱛᱟᱯᱚᱨᱮ ᱢᱮᱠᱥᱤᱢᱟᱢ ᱢᱟ ᱚᱱᱟ ᱞᱤᱢᱤᱴ ᱵᱟᱹᱪᱩᱜ, 20, 30, 40 ᱦᱚᱸ ᱪᱟᱞᱟᱣ ᱫᱟᱲᱮᱭᱟᱜᱼᱟ ᱯᱤᱠ ᱥᱤᱡᱮᱱ ᱨᱮ ᱟᱨ ᱰᱤᱢᱟᱱᱰ ᱥᱤᱡᱮᱱ ᱨᱮ᱾ ᱛᱚ ᱡᱮᱛᱮ ᱞᱟᱦᱟ ᱨᱮ ᱜᱮᱫᱟ ᱯᱮ, ᱛᱚ ᱤᱱᱟᱹᱝ ᱠᱚᱢ ᱧᱟᱢᱟ ᱯᱮ᱾ ᱛᱚ ᱟᱹᱞᱤᱧᱟᱜ ᱯᱨᱟᱭ ᱛᱚ 50,000 ᱪᱟᱞᱟᱣ ᱞᱮᱱᱟ ᱠᱷᱟᱹᱞᱤ ᱯᱷᱞᱟᱭᱤᱴ ᱜᱮ᱾ ᱢᱮᱠᱥᱤᱢᱟᱢ ᱟᱯᱮ ᱪᱮᱛᱟᱱ ᱨᱮ, ᱟᱯᱮ ᱛᱤᱱᱟᱹᱝ ᱫᱤᱱ ᱞᱟᱦᱟ ᱨᱮ ᱜᱮᱫᱮᱜᱼᱟ ᱯᱮ, ᱡᱮᱛᱮ ᱞᱟᱦᱟ ᱨᱮ ᱜᱮᱫᱟ ᱯᱮ, ᱤᱱᱟᱹᱝ ᱠᱚᱢ ᱯᱩᱭᱥᱟᱹ᱾ ᱱᱚᱣᱟ ᱦᱩᱭᱱᱟ ᱯᱷᱞᱟᱭᱤᱴ ᱯᱩᱭᱥᱟᱹ᱾ ᱟᱨ ᱦᱳᱴᱮᱞ ᱯᱩᱭᱥᱟᱹ ᱫᱚ ᱞᱟᱹᱭ ᱠᱮᱜᱼᱟ ᱞᱤᱧ ᱚᱱᱠᱟ ᱜᱮ ᱟᱹᱞᱤᱧ ᱵᱟᱡᱮᱴ ᱯᱷᱨᱮᱱᱰᱞᱤ ᱜᱮ ᱯᱟᱸᱡᱟ ᱞᱮᱜᱼᱟ ᱞᱤᱧ, ᱦᱟᱭ ᱯᱷᱟᱭ ᱵᱟᱹᱞᱤᱧ ᱯᱟᱸᱡᱟ ᱟᱠᱟᱫ ᱞᱤᱧ᱾ 800 ᱠᱷᱚᱱ ᱯᱨᱟᱭ ᱧᱟᱢᱚᱜ ᱜᱮᱭᱟ ᱦᱳᱴᱮᱞ᱾ ᱟᱨ ᱟᱹᱞᱤᱧ 2 ᱫᱤᱱ ᱛᱟᱦᱮᱸ ᱞᱮᱱᱟᱞᱤᱧ ᱯᱳᱨᱴ ᱵᱞᱮᱭᱟᱨ ᱦᱳᱴᱮᱞ ᱨᱮ, ᱟᱹᱞᱤᱧ 1100 ᱠᱟᱛᱮ ᱛᱟᱦᱮᱸ ᱞᱮᱱᱟᱞᱤᱧ, ᱛᱚ ᱚᱸᱰᱮ 2200 ᱧᱩᱨ ᱞᱮᱱᱟ᱾ ᱨᱤᱥᱚᱨᱴ ᱨᱮ 2 ᱫᱤᱱ ᱛᱟᱦᱮᱸ ᱞᱮᱱᱟᱞᱤᱧ ᱦᱟᱸᱰᱮ ᱦᱮᱵᱞᱚᱠ ᱨᱮ, ᱚᱸᱰᱮ ᱛᱤᱱᱟᱹᱝ 1500 ᱠᱟᱛᱮ ᱛᱟᱦᱮᱸ ᱞᱮᱱᱟ᱾ ᱯᱩᱨᱟᱹ ᱞᱳ ᱵᱟᱡᱮᱴ, ᱦᱮᱸ? 3000, 3000᱾ ᱟᱹᱞᱤᱧ ᱟᱨ ᱱᱤᱞ ᱨᱮ ᱯᱩᱨᱟᱹ ᱦᱳᱴᱮᱞ ᱚᱠᱟ ᱵᱟᱪᱷᱟ ᱞᱮᱜᱼᱟ ᱞᱤᱧ, ᱚᱱᱟ ᱯᱩᱨᱟᱹ ᱥᱩᱨ ᱨᱮᱜᱮ ᱛᱟᱦᱮᱸ ᱞᱮᱱᱟ, ᱚᱞᱢᱳᱥᱴ ᱥᱮᱭ 1200 ᱵᱷᱤᱛᱤᱨ ᱨᱮᱜᱮ ᱧᱟᱢ ᱞᱮᱜᱼᱟ ᱞᱤᱧ᱾ ᱛᱚ ᱦᱳᱴᱮᱞ ᱨᱮ ᱞᱟᱹᱭ ᱞᱮᱠᱷᱟᱱ, ᱦᱳᱴᱮᱞ ᱨᱮ, ᱦᱳᱭ, 3000, 3 2 5, 6, 8000 ᱵᱷᱤᱛᱤᱨ ᱨᱮ ᱟᱹᱞᱤᱧᱟᱜ ᱯᱨᱟᱭ ᱛᱚ ᱦᱩᱭᱮᱱ ᱛᱟᱹᱞᱤᱧᱟ᱾ 8 ᱠᱷᱚᱱ 10,000, ᱥᱤᱡᱤᱱ ᱱᱮᱭ ᱜᱮ ᱵᱟᱹᱞᱤᱧ ᱞᱟᱹᱭ ᱫᱟᱲᱮᱭᱟᱜᱼᱟ ᱞᱤᱧ, ᱚᱱᱟ ᱴᱟᱭᱤᱢ ᱨᱮ ᱦᱚᱭᱛᱳ ᱵᱟᱯᱮ ᱧᱮᱞ ᱞᱮᱫᱟ, ᱛᱚ 10,000 ᱥᱟᱵ ᱠᱟᱜ ᱯᱮ ᱦᱳᱴᱮᱞ, ᱢᱮᱠᱥᱤᱢᱟᱢ, ᱢᱮᱠᱥᱤᱢᱟᱢ᱾ ᱟᱨ ᱡᱚᱢᱟᱜ ᱦᱚᱸ ᱯᱨᱟᱭ ᱛᱚ ᱟᱹᱞᱤᱧ ᱡᱮᱛᱮ ᱠᱚᱢ ᱠᱷᱚᱱ 5 ᱠᱷᱚᱱ 10 ᱵᱷᱤᱛᱤᱨ ᱨᱮᱜᱮ ᱪᱟᱞᱟᱣᱮᱱ ᱛᱟᱹᱞᱤᱧᱟ᱾ 10 ᱵᱷᱤᱛᱤᱨ ᱨᱮ, ᱢᱟᱱᱮ ᱚᱱᱟ ᱚᱠᱟ ᱢᱮᱠᱥᱤᱢᱟᱢ ᱞᱟᱹᱭᱮᱜᱼᱟ ᱞᱤᱧ᱾ ᱦᱳᱭ, ᱴᱨᱟᱱᱥᱯᱳᱨᱴ ᱨᱮᱱᱟᱜ ᱡᱮᱴᱟ ᱫᱟᱬᱟᱱ, ᱦᱳᱭ, ᱦᱳᱭ᱾ ᱟᱨ ᱥᱟᱶᱛᱮ ᱱᱚᱣᱟ ᱴᱤᱠᱤᱴ ᱠᱚ, ᱛᱟᱨᱯᱚᱨ ᱴᱩᱨ ᱜᱟᱭᱤᱰ ᱠᱚ, ᱵᱟᱥ, ᱡᱷᱚᱛᱚ ᱠᱚ ᱢᱮᱥᱟ ᱠᱟᱛᱮ ᱢᱤᱱᱤᱢᱟᱢ 10,000 ᱜᱟᱱ ᱢᱚᱱᱮ ᱪᱟᱞᱟᱣ᱾ 10,000 ᱪᱟᱞᱟᱣ ᱞᱮᱱ ᱛᱟᱹᱞᱤᱧᱟ᱾ ᱟᱨ ᱣᱟᱴᱟᱨ ᱮᱠᱴᱤᱵᱷᱤᱴᱤ ᱛᱟᱦᱮᱸ ᱞᱮᱱᱟ, ᱣᱟᱴᱟᱨ ᱚᱱᱟ ᱦᱚᱸ ᱡᱩᱫᱤ ᱵᱮᱥ ᱞᱮᱠᱟ ᱟᱯᱮ ᱣᱟᱴᱟᱨ ᱮᱠᱴᱤᱵᱷᱤᱴᱤ ᱠᱚᱨᱟᱣ ᱥᱟᱱᱟᱭᱮᱫ ᱯᱮᱭᱟ ᱵᱟᱨ ᱦᱚᱲ ᱞᱟᱹᱜᱤᱫ, ᱛᱚ ᱢᱤᱱᱤᱢᱟᱢ ᱛᱚ 10,000 ᱛᱚ ᱞᱟᱜᱟᱜᱼᱟ᱾ ᱢᱤᱱᱤᱢᱟᱢ ᱛᱚ 10,000᱾ ᱠᱟᱨᱚᱱ ᱚᱸᱰᱮ, ᱦᱳᱭ, ᱡᱩᱫᱤ ᱡᱷᱚᱛᱚ ᱠᱚᱨᱟᱭᱟᱯᱮ, ᱟᱨ ᱵᱟᱨᱭᱟ ᱯᱮᱭᱟ ᱠᱚᱨᱟᱣ ᱞᱮᱠᱷᱟᱱ 5-6 ᱵᱷᱤᱛᱨᱤ ᱜᱮ ᱦᱩᱭᱩᱜᱼᱟ᱾ 5-6 ᱵᱷᱤᱛᱨᱤ ᱦᱩᱭᱩᱜᱼᱟ᱾ ᱟᱹᱞᱤᱧ ᱡᱮᱢᱛᱤ ᱥᱱᱚᱨᱠᱮᱞᱤᱝ ᱠᱚᱨᱟᱣ ᱠᱮᱜᱼᱟ ᱞᱤᱧ, ᱡᱮᱴ ᱥᱠᱟᱭ ᱠᱚᱨᱟᱣ ᱠᱮᱜᱼᱟ ᱞᱤᱧ, ᱛᱚ ᱚᱱᱟ ᱵᱟᱨᱭᱟ ᱜᱮ ᱠᱚᱨᱟᱣ ᱞᱮᱜᱼᱟ ᱞᱤᱧ᱾ ᱛᱚ ᱟᱹᱞᱤᱧᱟᱜ ᱡᱟᱹᱥᱛᱤ ᱵᱟᱝ ᱠᱷᱚᱨᱪᱟ ᱡᱟᱹᱥᱛᱤ ᱵᱟᱝ ᱠᱷᱚᱨᱪᱟ ᱟᱠᱟᱱ ᱛᱟᱹᱞᱤᱧᱟ᱾ ᱠᱤᱱᱛᱩ ᱯᱨᱟᱭ ᱛᱚ ᱡᱷᱚᱛᱚ ᱚᱸᱰᱮ ᱥᱠᱩᱵᱟ ᱰᱟᱭᱤᱵᱷ ᱠᱚᱨᱟᱣ ᱜᱮᱭᱟ ᱠᱚ, ᱪᱮᱫᱟᱜ ᱥᱮ ᱟᱹᱰᱤ ᱪᱚᱨᱚᱠ ᱧᱮᱞᱚᱜ ᱜᱮᱭᱟ, ᱠᱞᱤᱱ ᱜᱮᱭᱟ ᱥᱮ᱾ ᱛᱚ ᱟᱯᱮ ᱠᱚᱨᱟᱣ ᱫᱟᱲᱮᱭᱟᱜᱼᱟ ᱯᱮ, ᱵᱟᱠᱷᱟᱱ ᱰᱤᱯ ᱥᱤ ᱣᱟᱠ ᱠᱚᱨᱟᱣ ᱫᱟᱲᱮᱭᱟᱜᱼᱟ ᱯᱮ᱾ ᱛᱚ ᱚᱱᱟ ᱠᱚ ᱠᱟᱹᱴᱤᱡ ᱣᱟᱴᱟᱨ ᱮᱠᱴᱤᱵᱷᱤᱴᱤ ᱞᱟᱹᱜᱤᱫ ᱯᱟᱨ ᱦᱮᱰ 10,000 ᱠᱟᱛᱮ ᱵᱮᱥᱴ, ᱡᱩᱫᱤ ᱵᱮᱥ ᱞᱮᱠᱟ ᱪᱟᱞᱟᱜ ᱠᱟᱱᱟ᱾ ᱵᱮᱥ ᱞᱮᱠᱟ᱾ ᱟᱹᱞᱤᱧᱟᱜ ᱠᱚᱥᱴ ᱛᱤᱱᱟᱹᱜ ᱧᱩᱨ ᱮᱱᱟ ᱚᱱᱟ ᱜᱮ ᱞᱟᱹᱭᱮᱫᱼᱟ ᱞᱤᱧ᱾ ᱟᱹᱞᱤᱧᱟᱜ ᱯᱷᱞᱟᱭᱤᱴ ᱨᱮᱜᱮ 50,000, ᱛᱟᱨᱯᱚᱨᱮ ᱦᱳᱴᱮᱞ, ᱢᱟᱱᱮ ᱛᱟᱦᱮᱱ ᱴᱳᱴᱟᱞ ᱯᱩᱨᱟᱹ ᱡᱷᱚᱛᱚ ᱨᱮᱱᱟᱜ ᱞᱟᱹᱭᱮᱫᱼᱟ ᱞᱤᱧ 10,000, ᱯᱩᱨᱟᱹ ᱢᱮᱠᱥᱤᱢᱟᱢ ᱚᱠᱟ ᱞᱟᱹᱭᱮᱫᱼᱟ ᱞᱤᱧ᱾ ᱱᱚᱣᱟ ᱴᱷᱮᱱ ᱠᱷᱚᱱ ᱟᱨᱚ ᱠᱚᱢ, ᱟᱹᱞᱤᱧᱟᱜ ᱫᱚ ᱠᱚᱢ ᱜᱮ ᱧᱩᱨ ᱟᱠᱟᱱᱟ, ᱟᱹᱞᱤᱧ ᱟᱯᱮ ᱴᱷᱮᱱ ᱢᱮᱠᱥᱤᱢᱟᱢ ᱜᱮ ᱞᱟᱹᱭᱮᱫᱼᱟ ᱞᱤᱧ᱾ ᱪᱮᱫᱟᱜ ᱥᱮ ᱡᱮᱢᱛᱤ ᱦᱳᱴᱮᱞ ᱨᱮ ᱟᱹᱞᱤᱧᱟᱜ 8,000 ᱧᱩᱨ ᱞᱮᱱᱟ, 8,000 ᱥᱮ 7,000 ᱥᱟᱢᱛᱷᱤᱝ ᱧᱩᱨ ᱞᱮᱱᱟ, ᱛᱚ ᱟᱹᱞᱤᱧ ᱚᱱᱟ 10,000 ᱥᱟᱵᱮᱜᱼᱟ ᱞᱤᱧ᱾ ᱛᱟᱨᱯᱚᱨᱮ ᱢᱮᱠᱥᱤᱢᱟᱢ ᱢᱤᱫᱴᱟᱝ ᱨᱮᱴ ᱠᱟᱛᱮ ᱞᱟᱹᱭᱮᱫᱼᱟ ᱞᱤᱧ, ᱡᱟᱛᱮ ᱡᱷᱚᱛᱚ ᱦᱚᱲ ᱥᱩᱵᱤᱫᱷᱟ ᱵᱩᱡᱷᱟᱹᱣ᱾ ᱡᱷᱚᱛᱚ ᱦᱚᱲ ᱥᱩᱵᱤᱫᱷᱟ, ᱢᱟᱱᱮ ᱟᱯᱮ ᱮᱯᱚᱴ ᱥᱮᱯᱚᱴᱚᱜᱼᱟ ᱥᱮ ᱚᱱᱟ ᱵᱟᱡᱮᱴ ᱠᱚ᱾ ᱛᱟᱨᱯᱚᱨᱮ ᱡᱚᱢᱟᱜ 10,000, ᱫᱟᱬᱟᱱ ᱡᱮ ᱴᱨᱟᱱᱥᱯᱳᱨᱴᱮᱥᱚᱱ, ᱵᱟᱭᱤᱠ, ᱚᱴᱳ ᱵᱷᱟᱲᱟ ᱡᱮᱛᱠᱤ ᱢᱮᱱᱟᱜᱼᱟ, ᱚᱱᱟ 10,000᱾ ᱛᱟᱨᱯᱚᱨᱮ ᱣᱟᱴᱟᱨ ᱮᱠᱴᱤᱵᱷᱤᱴᱤᱡᱽ, ᱚᱱᱟ ᱫᱚ ᱯᱟᱨ ᱦᱮᱰ, ᱡᱩᱫᱤ ᱢᱮᱠᱥᱤᱢᱟᱢ, ᱡᱩᱫᱤ ᱱᱚᱨᱢᱟᱞ ᱥᱠᱩᱵᱟ ᱰᱟᱭᱤᱵᱷ ᱠᱚ ᱠᱚᱨᱟᱣ ᱯᱮ, ᱛᱟᱦᱚᱞᱮ 10,000 ᱜᱮ ᱥᱟᱵ ᱠᱟᱜ ᱯᱮ ᱯᱟᱨ ᱦᱮᱰ᱾ ᱚᱱᱟ ᱫᱚ ᱯᱟᱨ ᱦᱮᱰ ᱠᱟᱛᱮ᱾ ᱛᱚ ᱱᱚᱰᱮ ᱜᱮ ᱟᱯᱮ 90, 1 ᱞᱟᱠᱷ ᱴᱟᱠᱟ ᱟᱯᱮ ᱯᱨᱟᱭ ᱛᱚ ᱟᱯᱮᱭᱟᱜ 1 ᱞᱟᱠᱷ ᱠᱷᱚᱱ 1,10,000 ᱴᱟᱠᱟ ᱟᱯᱮᱭᱟᱜ ᱛᱚ ᱯᱩᱨᱟᱹ ᱟᱱᱰᱟᱢᱟᱱ ᱥᱮᱱᱚᱜ ᱦᱤᱡᱩᱜ ᱯᱩᱨᱟᱹ ᱠᱚᱢᱯᱞᱤᱴ ᱠᱚᱨᱟᱣ ᱫᱟᱲᱮᱭᱟᱜᱼᱟ ᱯᱮ᱾ ᱟᱨ ᱡᱩᱫᱤ ᱟᱯᱮ ᱠᱚᱢ ᱫᱤᱱ ᱛᱟᱦᱮᱱᱟ ᱯᱮ, ᱟᱯᱮ ᱠᱚᱢ ᱫᱤᱱ ᱨᱮᱜᱮ ᱛᱟᱦᱮᱱ, ᱡᱮᱢᱛᱤ ᱯᱳᱨᱴ ᱵᱞᱮᱭᱟᱨ ᱨᱮ ᱟᱹᱞᱤᱧ 3 ᱫᱤᱱ ᱠᱟᱴᱟ ᱟᱠᱟᱫ ᱞᱤᱧ, ᱚᱱᱟ 2 ᱫᱤᱱ ᱠᱚᱨᱟᱣ ᱫᱟᱲᱮᱭᱟᱜᱼᱟ ᱯᱮ, ᱵᱟᱠᱷᱟᱱ 1 ᱫᱤᱱ ᱠᱚᱨᱟᱣ ᱫᱟᱲᱮᱭᱟᱜᱼᱟ ᱯᱮ᱾ ᱦᱮᱵᱞᱚᱠ ᱨᱮ 1 ᱫᱤᱱ ᱦᱚᱸ ᱮᱱᱚᱯ ᱜᱮᱭᱟ, ᱚᱱᱠᱟ ᱫᱚ ᱵᱟᱝᱟ ᱡᱮ ᱣᱟᱴᱟᱨ ᱮᱠᱴᱤᱵᱷᱤᱴᱤ ᱵᱟᱝ ᱠᱚᱨᱟᱣ ᱞᱮᱠᱷᱟᱱ 1 ᱫᱤᱱ ᱜᱮ ᱮᱱᱚᱯ ᱦᱮᱵᱞᱚᱠ᱾ ᱛᱚ ᱦᱮᱵᱞᱚᱠ 2 ᱫᱤᱱ, ᱥᱚᱨᱤ, ᱯᱳᱨᱴ ᱵᱞᱮᱭᱟᱨ 2 ᱫᱤᱱ, ᱦᱮᱵᱞᱚᱠ 1 ᱫᱤᱱ, ᱱᱤᱞ ᱟᱭᱞᱮᱱᱰ 1 ᱫᱤᱱ, ᱛᱚ 4 ᱫᱤᱱ ᱨᱮ ᱟᱨᱟᱢ ᱥᱮ ᱦᱩᱭᱩᱜ ᱛᱟᱯᱮᱭᱟ᱾ ᱚᱱᱟ ᱫᱚ ᱵᱟᱝ ᱞᱟᱹᱭᱮᱫᱼᱟ ᱞᱤᱧ ᱡᱮ 6 ᱫᱤᱱ, 7 ᱫᱤᱱ ᱜᱮ ᱱᱮᱥᱮᱥᱟᱨᱤ, ᱚᱱᱟ ᱫᱚ ᱟᱹᱞᱤᱧᱟᱜ ᱯᱨᱤᱯᱷᱟᱨᱮᱱᱥ ᱛᱟᱦᱮᱱᱟ᱾ ᱛᱚ 4 ᱫᱤᱱ ᱨᱮᱦᱚᱸ ᱠᱚᱨᱟᱣ ᱞᱮᱠᱷᱟᱱ ᱟᱯᱮ ᱱᱚᱰᱮ ᱦᱳᱴᱮᱞ ᱯᱚᱭᱥᱟ ᱵᱟᱧᱪᱟᱜ ᱛᱟᱯᱮᱭᱟ, ᱡᱚᱢᱟᱜ ᱯᱚᱭᱥᱟ ᱵᱟᱧᱪᱟᱜ ᱛᱟᱯᱮᱭᱟ, ᱴᱨᱟᱱᱥᱯᱳᱨᱴᱮᱥᱚᱱ ᱠᱚᱥᱴ ᱵᱟᱧᱪᱟᱜ ᱛᱟᱯᱮᱭᱟ᱾ ᱛᱚ ᱚᱱᱟ ᱫᱚ ᱟᱯᱮ ᱱᱤᱭᱮ ᱜᱮ ᱠᱟᱛᱷᱟ᱾ ᱠᱤᱱᱛᱩ ᱟᱹᱞᱤᱧᱟᱜ ᱫᱚ ᱟᱯᱮ ᱡᱚᱛᱚ ᱠᱩᱞᱤ ᱛᱟᱦᱮᱱᱟ ᱯᱮ, ᱟᱹᱞᱤᱧ ᱫᱚ ᱚᱞᱢᱳᱥᱴ 1 ᱞᱟᱠᱷ ᱵᱷᱤᱛᱤᱨ ᱨᱮᱜᱮ ᱠᱷᱚᱨᱪᱚ ᱟᱠᱟᱱᱟ, 1 ᱞᱟᱠᱷ ᱦᱚᱸ ᱵᱟᱝ ᱥᱮᱴᱮᱨ ᱟᱠᱟᱱᱟ, 1 ᱞᱟᱠᱷ ᱵᱷᱤᱛᱤᱨ ᱨᱮᱜᱮ ᱠᱷᱚᱨᱪᱚ ᱟᱠᱟᱱ ᱛᱟᱹᱞᱤᱧᱟ᱾ ᱦᱳᱭ᱾ ᱛᱚ ᱱᱚᱣᱟ ᱜᱮ ᱛᱟᱦᱮᱸ ᱞᱮᱱᱟ ᱟᱹᱞᱤᱧᱟᱜ ᱠᱚᱢᱯᱞᱤᱴ ᱢᱤᱫᱴᱟᱝ ᱰᱤᱴᱮᱞᱥ ᱵᱷᱤᱰᱤᱭᱳ ᱟᱱᱰᱟᱢᱟᱱ ᱞᱟᱹᱜᱤᱫ᱾ ᱛᱚ ᱟᱹᱰᱤ ᱵᱮᱥ ᱵᱩᱡᱷᱟᱹᱣ ᱠᱮᱫᱟ ᱞᱤᱧ ᱟᱱᱰᱟᱢᱟᱱ ᱥᱮᱱ ᱠᱟᱛᱮ, ᱟᱨ ᱛᱤᱥ ᱥᱮᱱ ᱫᱟᱲᱮᱭᱟᱜ ᱞᱤᱧ ᱥᱮ ᱵᱟᱝ ᱥᱮᱱ ᱫᱟᱲᱮᱭᱟᱜ ᱞᱤᱧ ᱵᱟᱹᱞᱤᱧ ᱵᱟᱰᱟᱭ ᱞᱤᱧ, ᱢᱮᱱᱠᱷᱟᱱ ᱱᱤᱭᱟᱹ ᱵᱟᱨ ᱥᱮᱱ ᱠᱟᱛᱮ ᱵᱮᱥᱴ ᱮᱠᱥᱯᱤᱨᱤᱭᱮᱱᱥ ᱧᱟᱢ ᱟᱠᱟᱫ ᱞᱤᱧ᱾ ᱟᱹᱞᱤᱧ ᱢᱟᱱᱮ ᱯᱷᱟᱥᱴ ᱮᱱᱤᱵᱷᱟᱨᱥᱟᱨᱤ ᱛᱟᱦᱮᱸ ᱞᱮᱱᱟ ᱢᱤᱫᱴᱤᱡ ᱱᱚᱰᱮ ᱩᱲᱤᱥᱥᱟ ᱨᱮᱜᱮ ᱚᱱᱩᱜᱩᱞ ᱰᱷᱮᱝᱠᱟᱱᱟᱞ ᱢᱤᱫᱴᱤᱡ ᱡᱟᱭᱜᱟ ᱢᱮᱱᱟᱜᱼᱟ, ᱚᱸᱰᱮ ᱴᱤᱠᱟᱨᱟᱯᱟᱲᱟ ᱢᱤᱫᱴᱤᱡ ᱱᱮᱪᱟᱨ ᱠᱮᱢᱯ ᱛᱟᱦᱮᱸ ᱞᱮᱱᱟ᱾ ᱚᱱᱟ ᱢᱟ ᱵᱟᱹᱞᱤᱧ, ᱚᱱᱟ ᱴᱟᱭᱤᱢ ᱨᱮ ᱵᱞᱚᱜ ᱵᱷᱤᱰᱤᱭᱳ ᱵᱟᱹᱞᱤᱧ ᱮᱛᱚᱦᱚᱵ ᱞᱮᱭᱟ ᱞᱤᱧ, ᱛᱚ ᱢᱟᱱᱮ ᱵᱟᱹᱞᱤᱧ ᱥᱴᱟᱨᱴ ᱞᱮᱜᱼᱟ ᱞᱤᱧ, ᱛᱚ ᱚᱱᱟ ᱠᱷᱟᱹᱞᱤ ᱠᱷᱟᱹᱛᱤᱨ ᱯᱤᱠᱪᱟᱨ ᱜᱮ ᱡᱟ ᱯᱤᱠᱪᱟᱨ ᱜᱮ᱾ ᱛᱟᱦᱮᱸ ᱞᱮᱱᱟ᱾ ᱛᱚ ᱟᱹᱞᱤᱧᱟᱜ FB page ᱨᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ ᱟᱹᱞᱤᱧᱟᱜ first, it's about our first anniversary᱾ ᱟᱨ ᱱᱚᱣᱟ ᱫᱚ ᱛᱟᱦᱮᱸ ᱞᱮᱱᱟ ᱛᱷᱟᱨᱰ ᱮᱱᱤᱵᱷᱟᱨᱥᱟᱨᱤ᱾ ᱥᱮᱠᱮᱱᱰ ᱮᱱᱤᱵᱷᱟᱨᱥᱟᱨᱤ ᱞᱚᱠᱰᱟᱣᱩᱱ ᱛᱟᱦᱮᱸ ᱞᱮᱱᱟ ᱛᱮ, ᱞᱚᱠᱰᱟᱣᱩᱱ ᱛᱮ ᱚᱠᱟ ᱥᱮᱱ ᱦᱚᱸ ᱵᱟᱹᱞᱤᱧ ᱥᱮᱱ ᱟᱠᱟᱱᱟ ᱞᱤᱧ, ᱚᱲᱟᱜ ᱨᱮᱜᱮ ᱵᱟᱵᱟ ᱟᱭᱳ ᱛᱟᱠᱚ ᱥᱟᱞᱟᱜ ᱜᱮ ᱠᱟᱴᱷᱟ ᱞᱮᱜᱼᱟ ᱞᱤᱧ᱾ ᱟᱨ ᱛᱷᱟᱨᱰ ᱮᱱᱤᱵᱷᱟᱨᱥᱟᱨᱤ ᱫᱚ ᱱᱚᱣᱟ ᱯᱩᱨᱟᱹ ᱟᱱᱰᱟᱢᱟᱱ ᱥᱤᱨᱤᱡᱽ ᱜᱮ ᱛᱟᱦᱮᱸ ᱞᱮᱱ ᱛᱟᱹᱞᱤᱧᱟ᱾ ᱛᱚ ᱱᱩᱭ ᱢᱟ ᱟᱹᱰᱤ ᱟᱹᱰᱤ ᱨᱟᱹᱥᱠᱟᱹ ᱛᱟᱦᱮᱸ᱾ ᱯᱷᱳᱨᱛᱷ ᱮᱱᱤᱵᱷᱟᱨᱥᱟᱨᱤ ᱨᱮ᱾ ᱠᱷᱟᱹᱞᱤ ᱯᱷᱳᱨᱛᱷ ᱮᱱᱤᱵᱷᱟᱨᱥᱟᱨᱤ, ᱠᱷᱟᱹᱞᱤ ᱮᱱᱤᱵᱷᱟᱨᱥᱟᱨᱤ, ᱮᱱᱤᱵᱷᱟᱨᱥᱟᱨᱤ᱾ ᱵᱟᱝᱟ, ᱱᱮᱛᱟᱨ ᱫᱤᱱ ᱫᱚ ᱟᱫᱚ ᱵᱟᱝᱟ, ᱚᱠᱟ ᱥᱮᱱ ᱦᱚᱸ ᱵᱟᱹᱞᱤᱧ ᱪᱟᱞᱟᱜ ᱟᱹᱞᱤᱧ, ᱟᱹᱰᱤ ᱜᱟᱱ ᱠᱷᱚᱨᱪᱚᱭᱮᱱ ᱛᱟᱹᱞᱤᱧᱟ᱾ ᱮᱠᱪᱩᱭᱮᱞᱤ ᱱᱚᱣᱟ ᱟᱹᱰᱤ ᱜᱟᱱ ᱥᱮᱵᱷᱤᱝ ᱠᱚᱨᱟᱣ ᱞᱮᱜᱼᱟ ᱞᱤᱧ᱾ ᱱᱩᱭ ᱦᱚᱸ ᱠᱚᱨᱟᱣ ᱟᱠᱟᱫ᱾ ᱟᱹᱰᱤ ᱫᱤᱱ ᱠᱷᱚᱱ, ᱚᱱᱠᱟ ᱫᱚ ᱵᱟᱝᱟ ᱡᱮ ᱛᱮᱦᱮᱧ ᱦᱩᱭᱱᱟ, ᱯᱩᱭᱥᱟᱹ ᱧᱟᱢ ᱠᱮᱜᱼᱟ ᱞᱤᱧ, ᱩᱴᱷᱟᱹᱣ ᱮᱱᱟ ᱞᱤᱧ᱾ ᱮᱠᱪᱩᱭᱮᱞᱤ ᱱᱩᱭ ᱜᱮ ᱠᱨᱮᱰᱤᱴ, ᱱᱩᱭ ᱟᱹᱰᱤ ᱜᱟᱱ ᱯᱩᱭᱥᱟᱹ ᱫᱚᱦᱚ ᱞᱮᱜᱼᱟᱭ᱾ ᱦᱳᱭ᱾ ᱱᱩᱭ ᱜᱮ ᱵᱚᱫᱷᱮ 40 ᱜᱟᱱ ᱮᱢ ᱟᱠᱟᱫᱤᱧᱟᱭ, ᱚᱞᱢᱳᱥᱴ 40 ᱜᱟᱱ ᱮᱢ ᱟᱠᱟᱫᱤᱧᱟᱭ᱾ ᱟᱨ ᱵᱟᱠᱤ ᱤᱧ ᱠᱚᱱᱴᱨᱤᱵᱤᱭᱩᱴ ᱠᱮᱜ ᱟᱹᱧ, ᱚᱱᱠᱟ ᱫᱚ ᱵᱟᱝᱟ ᱡᱮ ᱤᱧ ᱜᱮ ᱡᱷᱚᱛᱚ ᱮᱢ ᱟᱠᱟᱫᱤᱧ, ᱱᱩᱭ ᱦᱚᱸ ᱮᱢ ᱟᱠᱟᱫᱤᱧᱟᱭ᱾ ᱪᱮᱫ? ᱦᱳᱭ, ᱚᱱᱟ ᱜᱮᱛᱚ᱾ ᱦᱳᱭ, ᱢᱟᱱᱮ ᱱᱩᱭᱟᱜ ᱠᱚᱱᱴᱨᱤᱵᱤᱭᱩᱥᱚᱱ ᱦᱚᱸ ᱢᱮᱱᱟᱜᱼᱟ᱾ ᱛᱚ ᱵᱟᱨ ᱦᱚᱲ ᱠᱚᱱᱴᱨᱤᱵᱤᱭᱩᱥᱚᱱ ᱞᱮᱜᱼᱟ ᱞᱤᱧ, ᱢᱟᱱᱮ ᱥᱮᱵᱷᱤᱝ ᱞᱮᱜᱼᱟ ᱞᱤᱧ, ᱛᱟᱠᱤ ᱪᱟᱞᱟᱜ ᱟᱹᱞᱤᱧ᱾ ᱱᱚᱣᱟ ᱫᱚ ᱛᱮᱦᱮᱧᱟᱜ ᱵᱮᱯᱟᱨ ᱫᱚ ᱵᱟᱝᱟ, ᱮᱠᱪᱩᱭᱮᱞᱤ ᱢᱤᱫ ᱥᱮᱨᱢᱟ ᱞᱟᱦᱟ ᱠᱷᱚᱱ ᱜᱮᱞᱤᱧ ᱯᱞᱟᱱ ᱞᱮᱜᱼᱟ ᱞᱤᱧ ᱡᱮ ᱦᱟᱸᱰᱮ ᱪᱟᱞᱟᱜ ᱟᱞᱟᱝ, ᱛᱚ ᱠᱤᱪᱷᱩ ᱯᱩᱭᱥᱟᱹ ᱡᱚᱢᱟ ᱞᱮᱜᱮ ᱞᱟᱝ᱾ ᱦᱳᱭ᱾ ᱛᱚ ᱪᱟᱸᱫᱚ ᱯᱤᱪᱷᱮ ᱪᱟᱸᱫᱚ ᱯᱤᱪᱷᱮ ᱡᱚᱢᱟ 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 ᱛᱮ ᱡᱮᱭᱠᱤ ᱱᱤᱭᱟᱹ ᱡᱟᱭᱜᱟ ᱥᱟᱠᱥᱮᱥᱯᱷᱩᱞᱤ ᱪᱟᱞᱟᱣ ᱮᱱᱟᱞᱤᱧ᱾ ᱱᱚᱝᱠᱟ ᱜᱮ ᱛᱟᱦᱮᱸ ᱞᱮᱱᱟ ᱟᱹᱞᱤᱧᱟᱜ ᱯᱩᱨᱟᱹ ᱠᱚᱢᱯᱞᱤᱴ ᱰᱤᱴᱮᱞ᱾ ᱟᱯᱮ ᱠᱚ ᱠᱩᱠᱞᱤ ᱫᱚᱦᱚ ᱞᱮᱜᱼᱟ ᱯᱮ, ᱛᱚ ᱛᱮᱞᱟ ᱦᱚᱸ ᱮᱢ ᱠᱮᱜᱼᱟ ᱞᱤᱧ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱛᱟᱦᱮᱸ ᱞᱮᱱᱟ᱾ ᱟᱥᱟᱭᱟᱞᱤᱧ ᱯᱩᱨᱟᱹ ᱠᱚᱢᱯᱞᱤᱴ ᱰᱤᱴᱮᱞ ᱵᱩᱡᱷᱟᱹᱣ ᱠᱟᱜᱼᱟ ᱯᱮ᱾ ᱛᱟ ᱦᱚᱸ ᱡᱩᱫᱤ ᱟᱯᱮ ᱡᱩᱫᱤ ᱵᱟᱯᱮ ᱵᱩᱡᱷᱟᱹᱣ ᱠᱟᱜᱼᱟ ᱯᱮ, ᱠᱚᱢᱮᱱᱴ ᱵᱚᱠᱥ ᱨᱮ ᱡᱟᱱᱟᱣ ᱞᱤᱧ ᱯᱮ᱾ ᱦᱳᱭ᱾ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧᱟ᱾ ᱚᱠᱚᱭ ᱠᱚᱯᱮ ᱱᱟᱣᱟ ᱦᱮᱡ ᱟᱠᱟᱱᱟ, ᱱᱮᱦᱚᱨ ᱛᱟᱦᱮᱱ ᱠᱟᱱᱟ, ᱥᱟᱵᱥᱠᱨᱟᱭᱤᱵ ᱵᱚᱴᱚᱱ ᱠᱞᱤᱠ ᱠᱟᱛᱮ ᱥᱮᱱᱚᱜ ᱯᱮ, ᱛᱟᱠᱤ ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱧᱮᱞ ᱫᱟᱲᱮᱭᱟᱜ ᱯᱮ᱾ ᱟᱨ ᱟᱨᱚ ᱟᱨ ᱢᱤᱫᱴᱟᱝ ᱡᱩᱫᱤ ᱵᱮᱥ ᱞᱮᱠᱟ ᱢᱟᱱᱮ ᱵᱟᱯᱮ ᱵᱩᱡᱷᱟᱹᱣ ᱫᱟᱲᱮᱭᱟᱜ ᱠᱟᱱᱟ, ᱟᱹᱞᱤᱧᱟᱜ ᱟᱱᱰᱟᱢᱟᱱ ᱥᱤᱨᱤᱡᱽ ᱵᱷᱤᱰᱤᱭᱳ ᱴᱟ ᱧᱮᱞ ᱯᱮ᱾ ᱛᱚ ᱚᱸᱰᱮ ᱯᱩᱨᱟᱹ ᱵᱷᱤᱰᱤᱭᱳ ᱥᱚᱢᱮᱛ ᱜᱮ ᱢᱮᱱᱟᱜᱼᱟ᱾ ᱯᱩᱨᱟᱹ ᱵᱷᱤᱰᱤᱭᱳ ᱥᱚᱢᱮᱛ, ᱯᱩᱨᱟᱹ ᱥᱤᱨᱤᱡᱽ ᱢᱮᱱᱟᱜᱼᱟ᱾ ᱰᱮ 1, ᱰᱮ 2, ᱰᱮ 3 ᱪᱮᱫ ᱠᱚ ᱠᱚᱨᱟᱣ ᱠᱮᱜᱼᱟ ᱞᱤᱧ, ᱡᱮᱢᱛᱤ ᱞᱟᱹᱭ ᱟᱠᱟᱫ ᱞᱤᱧ, ᱚᱱᱠᱟ ᱜᱮ ᱢᱮᱱᱟᱜᱼᱟ᱾ ᱚᱱᱠᱟ ᱜᱮ ᱢᱮᱱᱟᱜᱼᱟ᱾ ᱛᱚ ᱪᱮᱠᱟ ᱵᱩᱡᱷᱟᱹᱣ ᱠᱮᱜᱼᱟ ᱯᱮ, ᱠᱚᱢᱮᱱᱴ ᱨᱮ ᱱᱤᱦᱟᱹᱛ ᱞᱟᱹᱭ ᱛᱟᱵᱚᱱ, ᱱᱤᱦᱟᱹᱛ ᱞᱟᱹᱭ ᱛᱟᱵᱚᱱ ᱯᱮ᱾ ᱟᱨ ᱛᱟᱺᱜᱤ ᱨᱮ ᱛᱟᱦᱮᱱ ᱛᱟᱵᱚᱱ ᱯᱮ, ᱟᱨᱦᱚᱸ ᱱᱚᱝᱠᱟ ᱵᱮᱥ ᱵᱮᱥ ᱵᱷᱤᱰᱤᱭᱳ ᱦᱤᱡᱩᱜᱼᱟ ᱱᱟᱦᱟᱜ, ᱱᱩᱭ ᱤᱫᱤᱧᱟᱭ ᱱᱟᱦᱟᱜ᱾ ᱟᱫᱚ ᱵᱟᱝ ᱦᱤᱡᱩᱜᱼᱟ, ᱟᱫᱚ ᱵᱟᱝ ᱦᱤᱡᱩᱜᱼᱟ᱾ ᱵᱟᱭ ᱤᱫᱤᱧᱟ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱴᱟᱴᱟ, ᱵᱟᱭ ᱵᱟᱭ᱾ ᱡᱚᱦᱟᱨ ᱜᱮ᱾